ᱩᱱᱤᱭᱟᱜ ᱯᱩᱱ ᱠᱚᱬ ᱨᱮ ᱢᱟᱨᱟᱝ ᱵᱩᱨᱩ ᱥᱤᱠᱲᱤ ᱛᱮ ᱛᱚᱞ ᱟᱠᱟᱫ ᱛᱟᱭᱟ, ᱥᱚᱱᱟ ᱥᱤᱠᱲᱤ ᱛᱮ, ᱚᱱᱟ ᱪᱮᱛᱟᱱ ᱨᱮ ᱠᱟᱹᱨᱤ ᱱᱟᱜᱤᱱ ᱵᱷᱩᱧ ᱮ ᱵᱤᱴᱤ ᱠᱟᱱᱟ ᱟᱨ ᱞᱮᱸᱰᱮᱫ ᱨᱟᱡᱽ ᱪᱮᱛᱟᱱ ᱨᱮ ᱦᱟᱥᱟᱭ ᱨᱟᱠᱟᱵ ᱠᱟᱫᱟ᱾ ᱡᱚᱛᱚ ᱦᱚᱲ ᱵᱚᱱ ᱵᱟᱲᱟᱭᱟ᱾ ᱢᱮᱱᱠᱷᱟᱱ ᱟᱵᱚ ᱠᱤ ᱵᱚᱱ ᱵᱟᱲᱟᱭᱟ? ᱫᱤᱱᱟᱹᱢ ᱦᱤᱞᱳᱜ ᱵᱚᱱ ᱠᱟᱹᱢᱤᱭᱟ, ᱦᱚᱭᱛᱳ ᱟᱵᱚ ᱡᱚᱠᱷᱚᱱ ᱡᱚᱢ ᱵᱚᱱ ᱫᱩᱲᱩᱵᱼᱟ, ᱡᱟᱦᱟᱱᱟᱜ ᱜᱮᱵᱚᱱ ᱡᱚᱢᱟ, ᱢᱤᱫ ᱵᱟᱨ ᱥᱟᱹᱠᱲᱤ ᱨᱮᱦᱚᱸ ᱵᱚᱱ ᱜᱤᱰᱤ ᱠᱟᱜᱼᱟ, ᱜᱤᱰᱤ ᱠᱟᱜᱼᱟ ᱵᱚᱱ᱾ ᱪᱮᱫᱟᱜ ᱵᱚᱱ ᱜᱤᱰᱤ ᱠᱟᱜᱼᱟ? ᱥᱮ ᱦᱚᱲ ᱧᱮᱞ ᱛᱮᱵᱚᱱ ᱜᱤᱰᱤ ᱠᱟᱜᱼᱟ? ᱡᱟᱦᱟᱱᱟᱜ ᱛᱚ ᱞᱚᱡᱤᱠ ᱢᱮᱱᱟᱜ ᱟᱠᱟᱫᱟ, ᱡᱟᱦᱟᱱᱟᱜ ᱛᱚ ᱵᱮᱯᱟᱨ ᱢᱮᱱᱟᱜ ᱟᱠᱟᱫᱟ, ᱠᱟᱨᱚᱱ ᱛᱚ ᱢᱮᱱᱟᱜ ᱟᱠᱟᱫᱟ, ᱥᱩᱫᱷᱩ ᱥᱩᱫᱷᱩ ᱛᱚ ᱵᱟᱵᱚᱱ ᱜᱤᱰᱤ ᱠᱟᱜᱼᱟ᱾ ᱯᱩᱨᱩᱫᱷᱩᱞ ᱠᱚ ᱱᱩᱱᱟᱹᱜ ᱜᱮ ᱫᱟᱢᱟᱱ ᱩᱭᱦᱟᱹᱨ ᱵᱷᱟᱵᱽᱱᱟ ᱛᱟᱦᱮᱸ ᱠᱟᱱ ᱛᱟᱠᱚᱣᱟ ᱥᱮ, ᱛᱮᱦᱮᱧ ᱦᱚᱸ ᱚᱱᱟ ᱡᱩᱫᱤ ᱵᱚᱱ ᱥᱟᱞᱟ ᱜᱚᱴᱟᱭᱟ ᱥᱮ, ᱵᱟᱵᱚᱱ ᱢᱩᱪᱟᱹᱫ ᱫᱟᱲᱮᱭᱟᱜᱼᱟ᱾ ᱠᱟᱛᱷᱟ ᱨᱮᱠᱚ ᱞᱟᱹᱭᱟ, ᱡᱟᱦᱟᱸ ᱚᱠᱛᱚ ᱢᱟᱨᱟᱝ ᱵᱩᱨᱩ ᱦᱚᱨᱚ ᱨᱟᱡᱽ ᱯᱩᱱ ᱠᱚᱬ ᱨᱮ ᱥᱚᱱᱟ ᱥᱤᱠᱲᱤ ᱛᱮᱭ ᱛᱚᱞᱮ ᱠᱟᱱᱟ, ᱩᱱ ᱚᱠᱛᱚ ᱦᱚᱨᱚ ᱢᱤᱫᱴᱟᱝ ᱠᱩᱠᱞᱤᱭ ᱫᱚᱦᱚ ᱞᱮᱫᱟ ᱡᱮ, "ᱟᱢ ᱛᱚ ᱤᱧᱮᱢ ᱛᱚᱞ ᱠᱟᱹᱧ ᱠᱟᱱᱟ ᱡᱟᱭᱡᱩᱜᱽ ᱞᱟᱹᱜᱤᱫ ᱛᱮ, ᱤᱧᱟᱹᱜ ᱯᱩᱱᱭᱟ ᱠᱟᱴᱟ ᱯᱩᱱ ᱠᱚᱬ ᱨᱮᱢ ᱛᱚᱞ ᱩᱨᱤᱡ ᱠᱟᱹᱧ ᱠᱟᱱᱟ, ᱛᱟᱦᱞᱮ ᱤᱧ ᱫᱚᱧ ᱡᱚᱢᱟ ᱪᱤᱠᱟᱹᱛᱮ? ᱚᱠᱟᱨᱤᱧ ᱧᱟᱢᱟ ᱡᱚᱢᱟᱜ?" ᱥᱟᱹᱨᱤ ᱜᱮᱛᱚ ᱵᱟᱞᱟ, ᱡᱚᱢ ᱵᱮᱜᱚᱨ ᱢᱤᱫᱴᱟᱝ ᱡᱤᱭᱟᱹᱞᱤ ᱵᱟᱧᱪᱟᱜᱼᱟᱭ ᱪᱤᱠᱟᱹᱛᱮ? ᱚᱱᱟ ᱯᱟᱹᱛᱭᱟᱹᱣ ᱪᱮᱛᱟᱱ ᱨᱮ ᱴᱮᱦᱟᱴ ᱠᱟᱛᱮ ᱜᱮᱛᱚ ᱛᱤᱦᱤᱧ ᱢᱮᱱᱟᱜ ᱟᱠᱟᱫ ᱵᱚᱱᱟ᱾ ᱚᱱᱟ ᱯᱟᱹᱛᱭᱟᱹᱣ ᱪᱮᱛᱟᱱ ᱨᱮ ᱴᱮᱦᱟᱴ ᱠᱟᱛᱮ ᱜᱮᱛᱚ ᱫᱷᱟᱹᱨᱛᱤ ᱵᱮᱱᱟᱣ ᱟᱠᱟᱱᱟ᱾ ᱩᱱ ᱚᱠᱛᱚ ᱨᱮ ᱛᱮᱞᱟᱭ ᱮᱢᱟᱣᱟᱫᱮ ᱛᱟᱦᱮᱸᱫ, ᱢᱟᱹᱱᱢᱤ ᱠᱚ ᱡᱚᱢ ᱢᱟᱲᱟᱝ ᱨᱮ ᱟᱢ ᱠᱚ ᱮᱢᱟᱣᱟᱢᱟ ᱢᱟᱲᱟᱝ, ᱚᱱᱟ ᱛᱟᱭᱚᱢ ᱠᱚ ᱡᱚᱢᱟ᱾ ᱛᱤᱦᱤᱧ ᱱᱚᱝᱠᱟᱱᱟᱜ ᱫᱟᱢᱟᱱ ᱫᱟᱢᱟᱱ ᱟᱵᱚᱣᱟᱜ ᱡᱤᱱᱤᱥ ᱢᱮᱱᱟᱜ ᱟᱠᱟᱫᱟ, ᱚᱱᱟ ᱠᱚ ᱵᱟᱪ ᱵᱤᱪᱟᱹᱨ ᱨᱮᱱᱟᱜ ᱞᱟᱹᱠᱛᱤ ᱢᱮᱱᱟᱜ ᱟᱠᱟᱫᱟ, ᱚᱱᱟ ᱨᱮᱱᱟᱜ ᱡᱩᱠᱛᱤ ᱵᱟᱲᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱟᱭᱢᱟ ᱠᱤᱪᱷᱩ ᱠᱟᱛᱷᱟ ᱵᱚᱱ ᱜᱟᱞᱢᱟᱨᱟᱣ ᱮᱫᱟ᱾ ᱱᱚᱰᱮ ᱢᱤᱫ ᱥᱚᱢᱚᱭ ᱡᱟᱦᱟᱸ ᱥᱟᱶᱦᱮᱫ ᱨᱮᱱᱟᱜ ᱠᱟᱛᱷᱟᱧ ᱢᱮᱱᱮᱫ ᱛᱟᱦᱮᱸᱫ, ᱚᱞ ᱵᱮᱞ ᱫᱚ ᱵᱟᱝ ᱛᱟᱦᱮᱸ ᱠᱟᱱᱟ, ᱢᱚᱪᱟ ᱢᱚᱪᱟ ᱛᱮᱜᱮ ᱪᱟᱨᱪᱟᱜ ᱛᱟᱦᱮᱸᱫ᱾ ᱯᱳᱭᱞᱳ ᱥᱟᱶᱦᱮᱫ ᱪᱮᱫ ᱛᱟᱦᱮᱸ ᱠᱟᱱᱟ? ᱯᱳᱭᱞᱳ ᱥᱟᱶᱦᱮᱫ ᱛᱟᱦᱮᱸ ᱠᱟᱱᱟ ᱥᱮᱨᱮᱧ, ᱵᱤᱱᱛᱤ ᱵᱟᱠᱷᱮᱬ, ᱠᱩᱫᱩᱢ ᱠᱟᱹᱦᱱᱤ, ᱜᱤᱫᱽᱨᱟᱹ ᱵᱟᱹᱣᱞᱤ, ᱱᱚᱣᱟ ᱠᱚᱜᱮ ᱥᱟᱶᱦᱮᱫ ᱛᱟᱦᱮᱸ ᱠᱟᱱᱟ᱾ ᱠᱩᱫᱩᱢ ᱠᱟᱹᱦᱱᱤ ᱛᱟᱞᱟᱛᱮ ᱜᱤᱫᱽᱨᱟᱹ ᱠᱚᱣᱟᱜ ᱦᱟᱛᱟᱝ ᱞᱟᱥᱮᱨᱚᱜ ᱠᱟᱱ ᱛᱟᱦᱮᱸᱫ᱾ ᱠᱤᱪᱷᱩ ᱠᱚᱭᱮᱠ ᱵᱚᱪᱷᱚᱨ, 20 ᱥᱟᱞ ᱞᱟᱦᱟ ᱨᱮᱦᱚᱸ ᱜᱚᱲᱚᱢ ᱦᱟᱲᱟᱢ ᱜᱚᱲᱚᱢ ᱵᱩᱲᱦᱤ ᱠᱚ ᱟᱹᱭᱩᱵ ᱵᱮᱲᱟ ᱫᱟᱠᱟ ᱤᱥᱤᱱ ᱢᱟᱲᱟᱝ ᱦᱟᱹᱵᱤᱡ ᱚᱱᱟ ᱠᱩᱫᱩᱢ ᱠᱚ ᱟᱸᱡᱚᱢ ᱟᱹᱱᱤᱡ ᱠᱟᱱ ᱛᱟᱦᱮᱸᱫ᱾ ᱠᱩᱫᱩᱢ ᱨᱮ ᱠᱩᱲᱤᱫ ᱠᱩᱲᱤᱫ᱾ ᱢᱤᱫᱴᱟᱝ ᱵᱩᱲᱦᱤ ᱥᱮᱛᱟᱜ ᱟᱠᱟᱱ ᱥᱮᱠᱚ ᱩᱢᱮᱭᱟ᱾ ᱱᱚᱣᱟ ᱛᱟᱞᱟᱛᱮ ᱡᱚᱛᱚᱱᱟᱜ ᱠᱩᱠᱞᱤ ᱦᱚᱸ ᱥᱟᱵ ᱛᱟᱦᱮᱱ ᱠᱟᱱ ᱛᱟᱦᱮᱸᱫ᱾ ᱱᱚᱜᱼᱚᱭ ᱡᱮ ᱩᱭᱦᱟᱹᱨ, ᱩᱭᱦᱟᱹᱨ ᱨᱮᱱᱟᱜ ᱫᱟᱲᱮ ᱱᱚᱣᱟ ᱵᱟᱹᱲᱛᱤᱜ ᱛᱟᱦᱮᱸᱫ᱾ ᱛᱤᱦᱤᱧ ᱟᱵᱚᱣᱟᱜ ᱪᱮᱫ ᱪᱤᱠᱟᱹᱣ ᱠᱟᱱᱟ? ᱢᱟᱭᱤᱱᱰ ᱥᱮᱴ ᱥᱮᱴᱤᱝ ᱩᱛᱟᱹᱨ ᱟᱠᱟᱱᱟ, ᱢᱤᱫ ᱴᱷᱮᱱ ᱜᱮ ᱞᱚᱠ ᱠᱟᱱᱟ, ᱚᱱᱟ ᱥᱮᱴᱤᱝ ᱞᱚᱠ ᱠᱟᱱᱟ, ᱟᱵᱚ ᱵᱟᱵᱚᱱ ᱩᱭᱦᱟᱹᱨ ᱫᱟᱲᱮᱭᱟᱜ ᱠᱟᱱᱟ ᱮᱴᱟᱜ ᱥᱮᱫ ᱟᱨ ᱪᱮᱫ ᱦᱚᱸ᱾ ᱱᱚᱜᱼᱚᱭ ᱱᱚᱣᱟ ᱜᱮ, ᱢᱤᱫᱴᱟᱝ ᱢᱟᱹᱱᱢᱤ ᱡᱚᱠᱷᱚᱱ ᱩᱭᱦᱟᱹᱨᱮ ᱮᱛᱚᱦᱚᱵᱟ ᱥᱮ, ᱩᱱᱤ ᱟᱯᱱᱟᱨᱟᱜ ᱵᱩᱜᱤ ᱵᱟᱹᱲᱤᱡ ᱥᱟᱱᱟᱢᱮ ᱴᱷᱤᱠᱟᱹ ᱩᱛᱟᱹᱨᱟ᱾ ᱛᱤᱱ ᱜᱷᱟᱹᱲᱤᱡ ᱵᱟᱭ ᱩᱭᱦᱟᱹᱨᱟ, ᱩᱱᱤᱭᱟᱜ ᱢᱚᱱᱮ ᱨᱮᱫᱚ ᱠᱷᱟᱹᱞᱤ ᱱᱚᱣᱟ ᱜᱮ ᱛᱟᱦᱮᱱᱟ, "ᱤᱧ ᱫᱚ ᱵᱟᱹᱧ ᱫᱟᱲᱮᱭᱟᱜᱼᱟ᱾" ᱫᱟᱭᱟ ᱜᱮ ᱱᱚᱝᱠᱟ ᱟᱸᱡᱚᱢᱚᱜᱼᱟ, "ᱤᱧ ᱫᱚ ᱵᱟᱹᱧ ᱫᱟᱲᱮᱭᱟᱜᱼᱟ᱾" ᱵᱟᱹᱧ ᱫᱟᱲᱮᱭᱟᱜᱼᱟ ᱫᱚ ᱪᱮᱫ? ᱟᱢ ᱢᱤᱫ ᱫᱷᱟᱣ ᱧᱮᱞ ᱢᱮᱥᱮ, ᱡᱚᱛᱚᱢ ᱫᱟᱲᱮᱭᱟᱜᱼᱟ᱾ ᱛᱤᱦᱤᱧ ᱚᱱᱟ ᱦᱚᱛᱮᱡ ᱛᱮᱜᱮ ᱯᱟᱹᱴᱷᱩᱣᱟᱹ ᱜᱟᱶᱛᱟ ᱡᱟᱦᱟᱸᱭ ᱠᱩᱨᱩᱢᱩᱴᱩ ᱟᱠᱟᱫᱟ, ᱡᱚᱥ ᱡᱟᱦᱟᱸᱭ ᱥᱟᱢᱟᱝ ᱠᱟᱫᱟ, ᱠᱩᱠᱢᱩ ᱡᱟᱦᱟᱸᱭ ᱥᱟᱢᱟᱝ ᱠᱟᱫᱟ, ᱚᱱᱟ ᱯᱩᱨᱚᱱ ᱞᱟᱹᱜᱤᱫ ᱥᱟᱱᱛᱟᱲ ᱦᱚᱯᱚᱱ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱮ ᱧᱟᱢᱟ᱾ ᱢᱤᱫ ᱚᱠᱛᱚ ᱢᱟᱹᱡᱷᱤ ᱟᱹᱨᱤ ᱨᱟᱡᱽᱯᱟᱴ ᱮ ᱪᱟᱞᱟᱣᱟ᱾ ᱱᱚᱣᱟ ᱠᱚᱫᱚ ᱠᱩᱠᱢᱩ ᱠᱟᱱᱟ ᱥᱮ, ᱱᱚᱣᱟ ᱠᱚ ᱯᱩᱨᱚᱱ ᱦᱩᱭᱩᱜᱼᱟ, ᱚᱱᱟ ᱞᱟᱹᱜᱤᱫ ᱠᱟᱹᱢᱤ ᱞᱟᱜᱟᱜᱼᱟ᱾ ᱟᱫᱚ ᱱᱚᱜᱼᱚᱭ ᱡᱮ ᱢᱤᱥᱚᱱᱟᱨᱤ ᱠᱚ, ᱚᱱᱟ ᱛᱟᱭᱚᱢ ᱢᱤᱥᱚᱱᱟᱨᱤ ᱠᱚᱠᱚ ᱦᱮᱡ ᱮᱱᱟ ᱵᱷᱟᱨᱚᱛ ᱫᱤᱥᱚᱢ ᱛᱮ᱾ ᱱᱚᱣᱟ ᱫᱚ ᱱᱟᱜᱟᱢ ᱠᱟᱱᱟ, ᱱᱚᱣᱟ ᱫᱚ ᱚᱠᱚᱭ ᱦᱚᱸ ᱵᱟᱝ ᱠᱚ ᱚᱥᱥᱤᱠᱟᱹᱨ ᱫᱟᱲᱮᱭᱟᱜᱼᱟ᱾ ᱡᱮ ᱢᱚᱪᱟ ᱢᱚᱪᱟᱛᱮ ᱟᱵᱚ ᱥᱟᱶᱦᱮᱫ ᱵᱚᱱ ᱪᱟᱨᱪᱟᱣᱮᱫ ᱛᱟᱦᱮᱸᱫ, ᱚᱱᱟ ᱛᱟᱭᱚᱢ ᱢᱤᱥᱚᱱᱟᱨᱤ ᱠᱚᱠᱚ ᱦᱮᱡ ᱮᱱᱟ᱾ ᱩᱱ ᱛᱚ ᱤᱝᱨᱮᱡᱽ ᱟᱢᱚᱞ ᱛᱟᱦᱮᱸ ᱠᱟᱱᱟ, ᱤᱝᱨᱮᱡᱽ ᱠᱚ ᱵᱷᱟᱨᱚᱛ ᱫᱤᱥᱚᱢ ᱠᱚ ᱥᱟᱹᱫᱷᱤᱱᱮᱫ ᱛᱟᱦᱮᱸᱫ, ᱤᱠᱟᱹᱧ ᱠᱷᱚᱡᱚᱜ ᱠᱟᱱᱟ, ᱥᱟᱹᱫᱷᱤᱱᱮᱫ ᱛᱟᱦᱮᱸᱫ ᱫᱚ ᱵᱟᱝ, ᱥᱟᱥᱚᱱᱮᱫ ᱛᱟᱦᱮᱸᱫ᱾ ᱛᱟᱦᱞᱮ ᱦᱚᱸᱜᱼᱚᱭ ᱡᱮ ᱠᱚ ᱥᱟᱥᱚᱱᱮᱫ ᱛᱟᱦᱮᱸᱫ, ᱴᱷᱤᱠ ᱦᱚᱸᱜᱼᱚᱱᱠᱟᱱ ᱚᱠᱛᱚ ᱨᱮ ᱢᱤᱥᱚᱱᱟᱨᱤ ᱠᱚᱠᱚ ᱦᱮᱡ ᱮᱱᱟ᱾ ᱩᱱᱠᱩᱣᱟᱜ ᱡᱚᱥ ᱜᱮ ᱛᱟᱦᱮᱸ ᱠᱟᱱᱟ ᱦᱮᱡ ᱨᱮᱱᱟᱜ ᱫᱷᱚᱨᱚᱢ ᱯᱟᱥᱱᱟᱣ ᱨᱮᱱᱟᱜ ᱡᱚᱥ ᱜᱮ ᱛᱟᱦᱮᱸ ᱠᱟᱱ ᱛᱟᱠᱚᱣᱟ᱾ ᱩᱱᱠᱩᱣᱟᱜ ᱢᱩᱞ ᱞᱚᱠᱠᱷᱚ, ᱩᱫᱽᱫᱮᱥᱥᱚ ᱚᱱᱟ ᱠᱟᱱ ᱛᱟᱠᱚᱣᱟ ᱡᱮ ᱟᱞᱮ ᱵᱷᱟᱨᱚᱛ ᱫᱤᱥᱚᱢ ᱨᱮ ᱥᱮᱱ ᱠᱟᱛᱮ ᱫᱷᱚᱨᱚᱢ ᱞᱮ ᱯᱟᱥᱱᱟᱣᱟ᱾ ᱫᱷᱚᱨᱚᱢ ᱯᱟᱥᱱᱟᱣ ᱢᱟᱠᱚ ᱦᱮᱡ ᱮᱱ, ᱢᱮᱱᱠᱷᱟᱱ ᱟᱱᱟᱴ ᱥᱤᱨᱡᱟᱹᱣᱟᱜ ᱠᱚᱣᱟ ᱚᱠᱟᱨᱮ? ᱥᱟᱱᱛᱟᱲ ᱦᱚᱯᱚᱱ ᱴᱷᱮᱱ ᱛᱚ ᱟᱨ ᱫᱷᱚᱨᱚᱢ ᱫᱚ ᱵᱟᱠᱚ ᱯᱟᱥᱱᱟᱣ ᱫᱟᱲᱮᱭᱟᱜ ᱠᱟᱱᱟ᱾ ᱪᱮᱫᱟᱜ ᱵᱟᱠᱚ ᱯᱟᱥᱱᱟᱣ ᱫᱟᱲᱮᱭᱟᱜ ᱠᱟᱱᱟ? ᱥᱟᱱᱛᱟᱲ ᱦᱚᱯᱚᱱ ᱦᱚᱲ ᱛᱮᱠᱚ ᱨᱚᱲ, ᱩᱱᱠᱩ ᱪᱮᱫ ᱛᱮᱠᱚ ᱨᱚᱲᱟ? ᱩᱱᱠᱩ ᱤᱝᱞᱤᱥ ᱛᱮᱠᱚ ᱨᱚᱲ ᱛᱟᱦᱮᱸᱫ᱾ ᱛᱟᱦᱞᱮ ᱦᱮᱱᱚ ᱠᱟᱞᱮ ᱩᱱᱠᱩ ᱠᱚ ᱩᱭᱦᱟᱹᱨ ᱵᱟᱲᱟ ᱠᱮᱫᱟ, ᱱᱩᱠᱩ ᱥᱤᱠᱷᱱᱟᱹᱛ ᱠᱚ ᱦᱩᱭᱩᱜᱼᱟ᱾ ᱦᱚᱸᱜᱼᱚᱭ ᱱᱚᱣᱟ ᱥᱤᱠᱷᱱᱟᱹᱛ ᱠᱟᱛᱷᱟ ᱱᱟᱥᱮᱱᱟᱜ ᱯᱮ ᱫᱤᱥᱟᱹᱣᱟᱹᱧᱟ ᱛᱟᱭᱚᱢ ᱛᱮ ᱦᱟᱸᱜ᱾ ᱥᱤᱠᱷᱱᱟᱹᱛ, ᱩᱱ ᱚᱠᱛᱚ ᱨᱮᱱᱟᱜ ᱥᱤᱠᱷᱱᱟᱹᱛ ᱟᱨ ᱱᱤᱛᱟᱜ ᱥᱤᱠᱷᱱᱟᱹᱛ, ᱱᱚᱣᱟ ᱵᱟᱵᱚᱫ ᱛᱮ ᱤᱧ ᱞᱟᱹᱭᱟ, ᱱᱟᱥᱮᱱᱟᱜ ᱯᱮ ᱫᱤᱥᱟᱹᱣᱟᱹᱧᱟ ᱦᱟᱸᱜ, ᱡᱩᱫᱤᱧ ᱦᱤᱲᱤᱧ ᱜᱚᱫᱟ᱾ ᱥᱤᱠᱷᱱᱟᱹᱛ ᱠᱚ ᱦᱩᱭᱩᱜᱼᱟ᱾ ᱮᱸᱰᱮᱠᱷᱟᱱ ᱜᱮ ᱱᱩᱠᱩ ᱠᱚ ᱯᱟᱲᱦᱟᱣ ᱫᱟᱲᱮᱭᱟᱜᱼᱟ, ᱨᱚᱲ ᱫᱟᱲᱮᱭᱟᱜᱼᱟ ᱠᱚ, ᱮᱸᱰᱮᱠᱷᱟᱱ ᱜᱮ ᱫᱷᱚᱨᱚᱢ ᱱᱩᱠᱩ ᱴᱷᱮᱱ ᱞᱮ ᱯᱟᱥᱱᱟᱣ ᱫᱟᱲᱮᱭᱟᱜᱼᱟ᱾ ᱩᱱᱟᱹᱜ ᱠᱤᱪᱷᱩ ᱪᱮᱥᱴᱟ ᱠᱟᱛᱮ ᱦᱚᱸ ᱡᱚᱠᱷᱚᱱ ᱠᱚ ᱧᱮᱞ ᱠᱮᱫᱟ ᱵᱟᱝ ᱜᱟᱱᱚᱜ ᱠᱟᱱᱟ, ᱛᱟᱦᱞᱮ ᱟᱠᱚ ᱜᱮ ᱟᱫᱚ ᱦᱚᱲ ᱨᱚᱲ ᱥᱮᱬᱟ ᱠᱚ ᱮᱛᱚᱦᱚᱵ ᱠᱮᱫᱟ᱾ ᱦᱚᱲ ᱨᱚᱲ ᱥᱮᱬᱟ ᱠᱚ ᱮᱦᱚᱵ ᱠᱮᱫᱟ᱾ ᱚᱱᱟ ᱛᱟᱭᱚᱢ ᱵᱟᱭᱵᱮᱞ ᱨᱮᱱᱟᱜ ᱢᱤᱫᱴᱟᱝ ᱢᱤᱫᱴᱟᱝ ᱯᱟᱨᱴ ᱩᱱᱠᱩ ᱚᱱᱩᱵᱟᱫ ᱠᱮᱫᱟ ᱠᱚ, ᱛᱚᱨᱡᱚᱢᱟ ᱠᱮᱫᱟ ᱠᱚ, ᱯᱟᱛᱷᱟᱢ ᱯᱚᱛᱨᱤᱠᱟ ᱛᱟᱞᱟ ᱛᱮᱠᱚ ᱪᱷᱟᱯᱟ ᱥᱚᱫᱚᱨ ᱠᱮᱫᱟ, ᱢᱟᱹᱱᱢᱤ ᱠᱚ ᱵᱟᱰᱟᱭ ᱦᱚᱪᱚ ᱠᱚ ᱞᱟᱹᱜᱤᱫ ᱛᱮ᱾ ᱚᱠᱚᱭ ᱴᱟᱨᱜᱮᱴ ᱚᱠᱚᱭ ᱠᱟᱱᱟ ᱠᱚ? ᱦᱚᱲ ᱦᱚᱯᱚᱱ ᱵᱟᱰᱟᱭ ᱦᱚᱪᱚ ᱠᱚ ᱞᱟᱹᱜᱤᱫ ᱛᱮ᱾ ᱵᱟᱹᱭ ᱵᱟᱹᱭ ᱛᱮ ᱵᱩᱡᱽ ᱦᱚᱸᱠᱚ ᱵᱩᱡᱽ ᱠᱮᱫᱟ, ᱵᱩᱡᱽ ᱠᱮᱫᱟ ᱠᱚ, ᱥᱤᱠᱷᱱᱟᱹᱛ ᱮᱱᱟ ᱠᱚ, ᱵᱟᱰᱟᱭ ᱠᱮᱫᱟ ᱠᱚ, ᱯᱟᱲᱦᱟᱣ ᱠᱮᱫᱟ ᱠᱚ ᱵᱟᱭᱵᱮᱞ ᱨᱮᱱᱟᱜ ᱠᱤᱪᱷᱩ ᱚᱱᱩᱵᱟᱫ᱾ ᱩᱱ ᱚᱠᱛᱚ ᱠᱤᱪᱷᱩ ᱦᱳᱥᱴᱮᱞ ᱦᱚᱸ ᱛᱮᱭᱟᱨ ᱮᱱᱟ ᱯᱟᱲᱦᱟᱣ ᱞᱟᱹᱜᱤᱫ ᱛᱮ᱾ ᱯᱟᱲᱦᱟᱜ ᱦᱩᱭᱩᱜᱼᱟ, ᱥᱮᱬᱟ ᱦᱚᱲ ᱦᱩᱭᱩᱜ ᱦᱩᱭᱩᱜᱼᱟ, ᱥᱟᱦᱮᱵ ᱛᱮᱭᱟᱨᱚᱜ ᱦᱩᱭᱩᱜᱼᱟ᱾ ᱢᱚᱱᱮ ᱨᱮ ᱠᱩᱠᱢᱩ ᱛᱟᱦᱮᱱᱟ, ᱥᱟᱦᱮᱵ ᱤᱧ ᱛᱮᱭᱟᱨᱚᱜᱼᱟ᱾ ᱯᱟᱲᱦᱟᱣ ᱠᱮᱫᱟ ᱠᱚ, ᱦᱳᱥᱴᱮᱞ ᱠᱚ ᱵᱮᱱᱟᱣ ᱠᱮᱫᱟ᱾ ᱦᱳᱥᱴᱮᱞ ᱨᱮ ᱚᱠᱚᱭ ᱛᱟᱦᱮᱱ ᱠᱚ ᱧᱟᱢᱟ? ᱡᱟᱦᱟᱸᱭ ᱫᱷᱚᱨᱚᱢ ᱠᱚ ᱦᱟᱛᱟᱣᱟ᱾ ᱱᱚᱣᱟ ᱫᱚ ᱱᱟᱜᱟᱢ ᱠᱟᱱᱟ, ᱱᱚᱣᱟ ᱫᱚ ᱚᱠᱚᱭ ᱦᱚᱸ ᱵᱟᱭ ᱚᱥᱥᱤᱠᱟᱹᱨ ᱠᱮᱭᱟ᱾ ᱤᱥᱟᱹᱭ ᱫᱷᱚᱨᱚᱢ ᱡᱟᱦᱟᱸᱭ ᱠᱚ ᱦᱟᱛᱟᱣᱟ, ᱩᱱᱠᱩ ᱠᱚ ᱛᱟᱦᱮᱱᱟ, ᱵᱮᱜᱚᱨ ᱵᱟᱝ᱾ ᱡᱟᱦᱟᱸᱭ ᱠᱚᱠᱚ ᱦᱟᱛᱟᱣ ᱠᱮᱫᱟ, ᱛᱟᱦᱮᱸᱭᱮᱱᱟ ᱠᱚ, ᱡᱟᱦᱟᱸᱭ ᱵᱟᱝ ᱠᱚ ᱦᱟᱛᱟᱣ ᱞᱮᱫᱟ, ᱩᱱᱠᱩ ᱫᱚ ᱟᱠᱚ ᱫᱚ ᱠᱟᱹᱣᱰᱤ ᱟᱛᱮ ᱯᱟᱲᱦᱟᱣ ᱯᱮ᱾ ᱱᱚᱝᱠᱟ ᱢᱤᱫᱴᱟᱝ ᱥᱤᱥᱴᱮᱢ ᱪᱟᱹᱞᱩᱭᱮᱱᱟ᱾ ᱚᱱᱟ ᱛᱟᱭᱚᱢ ᱟᱨᱦᱚᱸ ᱢᱤᱫᱴᱟᱝ ᱯᱟᱱᱛᱷᱟ ᱠᱚ ᱟᱯᱱᱟᱨ ᱠᱮᱫᱟ᱾ ᱚᱱᱟ ᱯᱟᱱᱛᱷᱟ ᱫᱚ ᱪᱮᱫ ᱯᱟᱱᱛᱷᱟ? ᱚᱱᱟ ᱫᱚ ᱦᱩᱭᱩᱜ ᱠᱟᱱᱟ, ᱱᱚᱝᱠᱟᱱ ᱢᱤᱫᱴᱟᱝ ᱯᱟᱱᱛᱷᱟ ᱠᱚ ᱟᱯᱱᱟᱨ ᱠᱮᱫᱟ, ᱡᱟᱦᱟᱸᱭᱮ ᱨᱩᱣᱟᱹ ᱦᱟᱹᱥᱩᱜ ᱠᱟᱱᱟ, ᱡᱟᱦᱟᱸᱭ ᱟᱡᱟᱨ ᱛᱮᱭ ᱛᱷᱚᱨᱚ ᱵᱚᱠᱚ ᱟᱠᱟᱱᱟ, ᱩᱱᱤ ᱴᱷᱮᱱ ᱠᱷᱚᱱ, ᱩᱱᱤ ᱦᱚᱲ ᱥᱟᱵ ᱠᱟᱛᱮ, ᱟᱢ ᱱᱚᱣᱟ ᱫᱷᱚᱨᱚᱢ ᱦᱟᱛᱟᱣ ᱢᱮ, ᱧᱮᱞ ᱢᱮ ᱦᱟᱸᱜ, ᱵᱮᱥ ᱠᱚᱜ ᱛᱟᱢᱟᱭ ᱮᱠᱫᱚᱢ᱾ ᱟᱢ ᱵᱟᱢ ᱦᱟᱛᱟᱣ ᱞᱮᱠᱷᱟᱱ ᱟᱢᱟᱜ ᱯᱨᱟᱨᱛᱷᱚᱱᱟ ᱵᱟᱭ ᱟᱸᱡᱚᱢ ᱛᱟᱢᱟ, ᱵᱟᱭ ᱟᱸᱡᱚᱢ ᱛᱟᱢᱟ, ᱟᱢ ᱦᱟᱛᱟᱣ ᱢᱮ᱾ ᱠᱤᱪᱷᱩ ᱠᱚ ᱦᱟᱛᱟᱣ ᱠᱮᱫᱟ᱾ ᱩᱱᱠᱩ ᱧᱮᱞᱛᱮ ᱡᱩᱫᱤ ᱵᱷᱩᱞ ᱵᱚᱥᱚᱛᱚ ᱵᱮᱥ ᱦᱚᱸᱭ ᱵᱮᱥ ᱮᱱᱟ, ᱩᱱᱠᱩ ᱧᱮᱞᱛᱮ ᱟᱨᱚ ᱢᱤᱫ ᱵᱟᱨ ᱦᱚᱲ ᱠᱚ ᱦᱟᱛᱟᱣ ᱦᱚᱸᱠᱚ ᱦᱟᱛᱟᱣ ᱠᱮᱫᱟ᱾ ᱱᱚᱣᱟ ᱫᱚ ᱫᱚᱥᱟᱨ ᱯᱟᱱᱛᱷᱟ᱾ ᱛᱮᱥᱟᱨ ᱯᱟᱱᱛᱷᱟ ᱦᱮᱡ ᱮᱱᱟ ᱪᱮᱫ? ᱵᱚᱦᱚᱜ ᱨᱮᱱᱟᱜ ᱠᱷᱮᱞ ᱦᱮᱡ ᱮᱱᱟ, ᱢᱟᱭᱤᱱᱰ ᱜᱮᱢ ᱮᱛᱚᱦᱚᱵ ᱮᱱᱟ᱾ ᱪᱮᱫ ᱮᱛᱚᱦᱚᱵ ᱮᱱᱟ? ᱟᱯᱮᱨᱮᱱ ᱢᱟᱨᱟᱝ ᱵᱩᱨᱩ ᱫᱚ ᱫᱷᱤᱨᱤ ᱠᱟᱱ ᱛᱟᱯᱮᱭᱟ, ᱟᱞᱮᱨᱮᱱ ᱫᱚ ᱠᱟᱴ ᱠᱟᱱ ᱛᱟᱞᱮᱭᱟ᱾ ᱛᱟᱦᱞᱮ ᱪᱚᱞᱚ, ᱫᱟᱜ ᱨᱮᱵᱚᱱ ᱪᱟᱰᱚᱭᱟ, ᱚᱠᱚᱭ ᱠᱤᱱ ᱰᱩᱵᱩᱡᱚᱜᱼᱟ ᱟᱨ ᱚᱠᱚᱭᱮ ᱯᱟᱭᱨᱟᱜᱼᱟ᱾ ᱴᱷᱤᱠᱟᱹᱱ ᱜᱮᱭᱟ᱾ ᱫᱟᱜ ᱨᱮᱠᱚ ᱪᱟᱰᱚ ᱠᱮᱫᱟ, ᱫᱷᱤᱨᱤ ᱢᱟ ᱦᱟᱢᱟᱞ ᱜᱮᱭᱟ, ᱰᱩᱵᱩᱡ ᱮᱱᱟ, ᱠᱟᱴ ᱢᱟ ᱨᱚᱦᱚᱲ ᱜᱮᱭᱟ, ᱪᱟᱯᱮᱭᱮᱱᱟ᱾ ᱩᱱ ᱚᱠᱛᱚ ᱩᱱᱟᱹᱜ ᱦᱚᱸ ᱵᱚᱦᱚᱜ ᱨᱮ ᱦᱩᱸᱥ ᱵᱩᱫᱽᱫᱷᱤ ᱵᱟᱝ ᱛᱟᱦᱮᱸ ᱠᱟᱱᱟ ᱯᱩᱨᱩᱫᱷᱩᱞ ᱠᱚᱣᱟᱜ᱾ ᱱᱚᱜᱼᱚᱭ ᱱᱚᱣᱟ ᱜᱮ ᱢᱤᱫᱴᱟᱝ ᱢᱟᱨᱟᱝ ᱵᱷᱩᱞ ᱦᱩᱭ ᱞᱮᱱ ᱛᱟᱠᱚᱣᱟ, ᱡᱮ ᱱᱟᱦᱟᱜ ᱥᱚᱥᱱᱚᱜ ᱥᱟᱶᱛᱟ ᱥᱟᱞᱟᱜ ᱢᱮᱥᱟᱜ ᱩᱱᱠᱩ ᱵᱟᱝ ᱠᱚ ᱫᱟᱲᱮ ᱠᱟᱣᱫᱟ᱾ ᱪᱮᱫᱟᱜ ᱵᱟᱠᱚ ᱫᱟᱲᱮ ᱠᱟᱣᱫᱟ? ᱚᱱᱮ ᱡᱮ ᱮᱠᱞᱟ ᱮᱠᱞᱟ ᱛᱟᱦᱮᱸ, ᱱᱚᱜᱼᱚᱭ ᱢᱤᱫᱴᱟᱝ ᱜᱩᱱ ᱛᱟᱦᱮᱸ ᱠᱟᱱ, ᱱᱚᱣᱟ ᱵᱟᱹᱲᱤᱡ ᱜᱩᱱ ᱫᱚ ᱵᱟᱝ ᱛᱟᱦᱮᱸ ᱠᱟᱱᱟ᱾ ᱢᱮᱱᱠᱷᱟᱱ ᱡᱟᱦᱟᱸᱭ ᱚᱱᱟ ᱥᱟᱶᱛᱟ ᱨᱮᱱ ᱵᱟᱝ ᱠᱟᱱᱟᱭ, ᱚᱱᱟ ᱥᱳᱥᱟᱭᱴᱤ ᱨᱮᱱ ᱵᱟᱝ ᱠᱟᱱᱟᱭ, ᱩᱱᱤᱭᱟᱜ ᱵᱚᱦᱚᱜ ᱨᱮᱫᱚ ᱢᱤᱫᱴᱟᱝ ᱟᱞᱟᱫᱟ ᱢᱟᱭᱤᱱᱰ ᱜᱮᱢ ᱪᱟᱞᱟᱜᱼᱟ᱾ ᱛᱟᱦᱞᱮ ᱩᱱ ᱥᱚᱢᱚᱭ ᱠᱚ ᱢᱮᱱ ᱠᱮᱫᱟ, "ᱟᱯᱮ ᱨᱮᱱ ᱢᱟᱨᱟᱝ ᱵᱩᱨᱩ ᱢᱟ ᱟᱡ ᱜᱮ ᱵᱟᱭ ᱵᱟᱧᱪᱟᱣ ᱫᱟᱲᱮᱭᱟᱜ, ᱰᱩᱵᱩᱡ ᱮᱱᱟᱭ, ᱟᱯᱮ ᱪᱤᱠᱟᱹᱛᱮᱭ ᱵᱟᱧᱪᱟᱣ ᱯᱮᱭᱟ, ᱪᱤᱠᱟᱹᱛᱮᱭ ᱫᱩᱜ ᱫᱟᱨᱟᱢ ᱯᱮᱭᱟ?" ᱱᱚᱝᱠᱟ ᱠᱟᱛᱮ ᱦᱚᱸ ᱫᱷᱚᱨᱚᱢ ᱯᱟᱥᱱᱟᱣ ᱫᱚ ᱟᱭᱢᱟ ᱜᱟᱱ ᱟᱵᱚ ᱥᱟᱱᱛᱟᱲ ᱦᱚᱭᱛᱳ ᱠᱚ ᱥᱮᱱ ᱟᱠᱟᱱ ᱛᱟᱵᱚᱱᱟ, ᱦᱚᱭᱛᱳ ᱠᱚ ᱥᱮᱱ ᱟᱠᱟᱱ ᱛᱟᱵᱚᱱᱟ᱾ ᱢᱤᱫ ᱫᱤᱱ ᱦᱤᱞᱳᱜ ᱯᱟᱹᱛᱭᱟᱹᱣ ᱦᱚᱸ ᱢᱮᱱᱟᱜᱼᱟ, ᱩᱱᱠᱩ ᱠᱚ ᱨᱩᱣᱟᱹᱲ ᱦᱤᱡᱩᱜᱼᱟ᱾ ᱥᱟᱹᱨᱤ ᱵᱟᱰᱟᱭ ᱠᱟᱛᱮ ᱩᱱᱠᱩ ᱠᱚ ᱨᱩᱣᱟᱹᱲ ᱦᱤᱡᱩᱜᱼᱟ, ᱱᱚᱣᱟ ᱯᱟᱹᱛᱭᱟᱹᱣ ᱢᱮᱱᱟᱜᱼᱟ᱾ ᱟᱨ ᱯᱟᱹᱛᱭᱟᱹᱣ ᱪᱮᱛᱟᱱ ᱨᱮᱜᱮ ᱫᱷᱟᱹᱨᱛᱤ ᱴᱮᱦᱟᱴ ᱠᱟᱛᱮ ᱢᱮᱱᱟᱜᱼᱟ᱾ ᱥᱤᱠᱷᱱᱟᱹᱛ ᱨᱮᱱᱟᱜ ᱢᱤᱫᱴᱟᱝ ᱠᱟᱛᱷᱟᱧ ᱢᱮᱱᱮᱫ ᱛᱟᱦᱮᱸᱫ᱾ ᱩᱱ ᱥᱚᱢᱚᱭ ᱥᱤᱠᱷᱱᱟᱹᱛ ᱱᱚᱣᱟ ᱠᱷᱟᱹᱛᱤᱨ ᱛᱮ ᱯᱟᱥᱱᱟᱜ ᱠᱟᱱ ᱛᱟᱦᱮᱸᱫ, ᱢᱤᱫ, ᱫᱷᱚᱨᱚᱢ ᱨᱮ ᱩᱪᱟᱹᱲ ᱞᱟᱹᱜᱤᱫ ᱛᱮ, ᱫᱚᱥᱟᱨ, ᱦᱟᱹᱴᱤᱧ ᱞᱟᱹᱜᱤᱫ ᱛᱮ᱾ ᱪᱮᱫ ᱞᱮᱠᱟ ᱦᱟᱹᱴᱤᱧ? ᱡᱚᱠᱷᱚᱱ ᱢᱤᱫᱴᱟᱝ ᱥᱟᱶᱛᱟ ᱨᱮᱱ ᱦᱚᱲᱮᱢ ᱦᱟᱹᱴᱤᱧᱮᱭᱟ, ᱪᱮᱫ ᱞᱮᱠᱟ ᱠᱟᱛᱮᱢ ᱦᱟᱹᱴᱤᱧᱮᱭᱟ? ᱥᱤᱠᱷᱱᱟᱹᱛᱮᱢ᱾ ᱪᱮᱫ ᱞᱮᱠᱟᱢ ᱥᱤᱠᱷᱱᱟᱹᱛᱮᱭᱟ? ᱡᱚᱠᱷᱚᱱ ᱜᱮ ᱩᱱᱤᱢ ᱥᱤᱠᱷᱱᱟᱹᱛᱮᱭᱟ, ᱟᱹᱰᱤ ᱨᱚᱠᱚᱢᱟᱜ ᱞᱚᱡᱤᱠ ᱦᱮᱡ ᱟᱭᱟ ᱵᱚᱦᱚᱜ ᱨᱮ, ᱟᱹᱰᱤ ᱨᱚᱠᱚᱢᱟᱜ ᱩᱭᱦᱟᱹᱨ ᱵᱷᱟᱵᱽᱱᱟᱭ ᱥᱮᱬᱟᱭᱟ, ᱫᱤᱥᱚᱢ ᱨᱮᱱ ᱦᱚᱲ ᱥᱟᱞᱟᱜ ᱮ ᱢᱮᱥᱟᱜᱼᱟ᱾ ᱡᱚᱠᱷᱚᱱ ᱜᱮ ᱫᱤᱥᱚᱢ ᱨᱮᱱ ᱦᱚᱲ ᱥᱟᱞᱟᱜ ᱮ ᱢᱮᱥᱟᱜᱼᱟ, ᱟᱹᱰᱤ ᱨᱚᱠᱚᱢ ᱞᱚᱡᱤᱠ ᱵᱚᱦᱚᱜ ᱨᱮ ᱦᱮᱡ ᱟᱭᱟ᱾ ᱩᱱᱠᱷᱟᱱ ᱫᱚ ᱡᱚᱛᱚ ᱦᱚᱲ ᱟᱫᱚ ᱤᱧ ᱜᱮ ᱢᱟᱨᱟᱝ ᱦᱚᱲ ᱠᱟᱹᱱᱟᱹᱧ, ᱢᱤᱫ ᱫᱚ ᱢᱟᱹᱡᱷᱤ ᱵᱟᱵᱟ ᱦᱚᱸ ᱵᱟᱠᱚ ᱯᱟᱹᱛᱭᱟᱹᱣ ᱟᱭᱟ᱾ ᱚᱠᱚᱭ ᱢᱟᱹᱡᱷᱤ ᱠᱟᱱᱟᱢ ᱭᱟ ᱟᱢ? ᱥᱟᱞᱠᱷᱟᱱ ᱢᱩᱨᱢᱩᱭ ᱢᱮᱱ ᱜᱮᱭᱟ ᱥᱮ? ᱟᱸᱡᱚᱢ ᱠᱟᱫᱟ ᱯᱮ ᱛᱚ? ᱦᱮᱸ, ᱵᱩᱞ ᱵᱷᱩᱛᱩᱲ, ᱵᱩᱞ ᱵᱷᱩᱛᱩᱲ ᱢᱟᱹᱡᱷᱤ ᱠᱟᱱᱟᱭ, ᱢᱮᱱ ᱜᱮᱭᱟᱭ᱾ ᱴᱷᱤᱠ ᱦᱚᱸᱜᱼᱚᱭ ᱱᱚᱝᱠᱟᱱ ᱠᱚ ᱯᱚᱱᱰᱤᱛ ᱠᱚ ᱵᱮᱱᱟᱜᱼᱟ᱾ ᱩᱱᱠᱷᱟᱱ ᱜᱮ ᱥᱟᱶᱛᱟ ᱫᱚ ᱟᱫᱚ ᱠᱚ ᱦᱟᱹᱴᱤᱧᱚᱜᱼᱟ᱾ ᱪᱮᱫ ᱞᱮᱠᱟ ᱨᱮᱠᱚ ᱦᱟᱹᱴᱤᱧᱚᱜᱼᱟ? ᱯᱚᱞᱤᱴᱤᱠᱥ ᱠᱟᱛᱮ ᱠᱚ ᱦᱟᱹᱴᱤᱧᱚᱜᱼᱟ, ᱨᱟᱡᱽᱱᱤᱛᱤ ᱠᱟᱛᱮ ᱠᱚ ᱦᱟᱹᱴᱤᱧᱚᱜᱼᱟ᱾ ᱪᱮᱫ ᱞᱮᱠᱟ ᱠᱚ ᱨᱟᱡᱽᱱᱤᱛᱤᱭᱟ? ᱟᱨ ᱨᱟᱡᱽᱱᱤᱛᱤ ᱨᱮᱱᱟᱜ ᱞᱚ ᱪᱮᱫ ᱠᱟᱱᱟ? ᱡᱟᱦᱟᱸᱭ ᱦᱚᱲ ᱡᱮ ᱠᱳᱱᱳ ᱯᱟᱨᱴᱤ ᱠᱚᱨᱟᱣ ᱫᱟᱲᱮᱭᱟᱜᱼᱟᱭ, ᱱᱚᱣᱟ ᱫᱚ ᱩᱱᱤ ᱚᱫᱷᱤᱠᱟᱨ ᱠᱟᱱ ᱛᱟᱭᱟ, ᱠᱚᱨᱟᱣ ᱫᱟᱲᱮᱭᱟᱜᱼᱟᱭ᱾ ᱠᱤᱱᱛᱩ ᱢᱤᱫ ᱦᱚᱲ ᱡᱚᱠᱷᱚᱱ ᱚᱱᱟ ᱥᱟᱶᱛᱟ ᱨᱮᱱ ᱨᱟᱡᱽᱱᱤᱛᱤ ᱠᱚᱨᱟᱣᱟᱭ, ᱡᱚᱠᱷᱚᱱ ᱩᱱᱤ ᱥᱟᱶᱛᱟ ᱨᱮᱱ ᱦᱚᱲᱮ ᱯᱨᱚᱵᱷᱟᱵᱤᱛᱚ ᱠᱚᱣᱟ, ᱩᱱ ᱫᱚ ᱚᱱᱟ ᱢᱟᱹᱡᱷᱤ ᱥᱤᱥᱴᱮᱢ ᱦᱚᱸ ᱯᱨᱚᱵᱷᱟᱵᱤᱛᱚᱜᱼᱟ᱾ ᱢᱤᱫ ᱢᱟᱹᱡᱷᱤᱭᱟᱜ ᱩᱢᱩᱞ ᱨᱮᱠᱚ ᱛᱟᱦᱮᱱᱟ, ᱵᱟᱝ ᱪᱤᱠᱟᱹᱜᱼᱟ, ᱩᱱᱠᱩ ᱵᱟᱠᱚ ᱦᱟᱹᱴᱤᱧᱚᱜᱼᱟ᱾ ᱡᱟᱦᱟᱸ ᱛᱤᱱᱟᱹᱜ ᱦᱚᱲᱮ ᱪᱮᱥᱴᱟᱭ ᱨᱮᱦᱚᱸ, ᱚᱛᱚᱭᱮᱵ ᱩᱱᱠᱩ ᱱᱚᱝᱠᱟ ᱵᱷᱟᱵᱛᱮ ᱥᱤᱠᱷᱱᱟᱹᱛ ᱠᱚᱢ, ᱡᱟᱛᱮ ᱩᱱᱠᱩᱢ ᱦᱟᱹᱴᱤᱧ ᱫᱟᱲᱮᱭᱟᱠᱚ ᱢᱟ, ᱩᱱᱠᱩᱣᱟᱜ ᱡᱩᱢᱤᱫ ᱨᱟᱹᱯᱩᱫᱚᱜ ᱛᱟᱠᱚ ᱢᱟ, ᱮᱸᱰᱮᱠᱷᱟᱱ ᱜᱮ ᱩᱱᱠᱩᱢ ᱦᱟᱹᱴᱤᱧ ᱫᱟᱲᱮᱭᱟᱠᱚᱣᱟ᱾ ᱟᱨ ᱛᱮᱦᱮᱧᱟᱜ ᱥᱤᱠᱷᱱᱟᱹᱛ ᱧᱮᱞ ᱧᱟᱢᱮᱫ ᱜᱮᱭᱟ ᱵᱚᱱ ᱡᱚᱛᱚ ᱦᱚᱲ, ᱛᱮᱦᱮᱧᱟᱜ ᱥᱤᱠᱷᱱᱟᱹᱛ ᱪᱮᱫ ᱪᱤᱠᱟᱹᱜ ᱠᱟᱱᱟ? ᱛᱮᱦᱮᱧᱟᱜ ᱥᱤᱠᱷᱱᱟᱹᱛ ᱢᱟᱠᱚ ᱮᱢᱟᱵᱚᱱ ᱠᱟᱱ, ᱟᱨ ᱪᱮᱫ ᱦᱚᱸ ᱵᱟᱹᱱᱩᱜ ᱟᱠᱟᱫᱟ᱾ ᱢᱟᱱᱮ ᱡᱚᱢᱟᱜ ᱫᱚᱧ ᱮᱢᱟᱢ ᱠᱟᱱᱟ, ᱢᱮᱱᱠᱷᱟᱱ ᱡᱚᱢ ᱫᱚ ᱵᱟᱢ ᱡᱚᱢ ᱫᱟᱲᱮᱭᱟᱜᱼᱟ᱾ ᱴᱷᱤᱠ ᱦᱚᱸᱜᱼᱚ ᱱᱚᱝᱠᱟ ᱴᱟᱭᱤᱯ᱾ ᱡᱚᱛᱚ ᱡᱟᱭᱜᱟ ᱨᱮ ᱱᱤᱛᱚᱜ ᱟᱭᱳ ᱟᱲᱟᱝ ᱛᱮ ᱥᱤᱠᱷᱱᱟᱹᱛᱚᱜ ᱨᱮᱱᱟᱜ ᱦᱚᱠ ᱵᱟᱹᱱᱩᱜ ᱟᱠᱟᱫᱟ, ᱟᱹᱭᱫᱟᱹᱨ ᱟᱹᱣᱨᱤ ᱵᱚᱱ ᱧᱟᱢᱟ᱾ ᱞᱟᱹᱠᱛᱤ ᱠᱟᱱᱟ, ᱱᱚᱣᱟ ᱟᱵᱚᱣᱟᱜ ᱯᱷᱟᱱᱰᱟᱢᱮᱱᱴᱟᱞ ᱨᱟᱭᱤᱴᱥ ᱠᱟᱱᱟ, ᱟᱵᱚᱣᱟᱜ ᱚᱫᱷᱤᱠᱟᱨ ᱠᱟᱱᱟ, ᱢᱳᱣᱞᱤᱠ ᱚᱫᱷᱤᱠᱟᱨ ᱠᱟᱱᱟ, ᱡᱮ ᱢᱤᱫᱴᱟᱝ ᱜᱤᱫᱟᱹᱨ ᱦᱩᱰᱤᱧ ᱩᱢᱮᱨ ᱠᱷᱚᱱ ᱟᱭᱟᱜ ᱡᱟᱦᱟᱸ ᱟᱭᱳ ᱟᱲᱟᱝ ᱠᱟᱱᱟ, ᱚᱱᱟ ᱟᱭᱳ ᱟᱲᱟᱝ ᱛᱮ ᱨᱚᱲᱟ, ᱚᱞᱟᱭ, ᱯᱟᱲᱦᱟᱣᱟᱭ, ᱚᱱᱟ ᱦᱚᱠ ᱠᱟᱱ ᱛᱟᱭᱟ, ᱚᱱᱟ ᱟᱹᱭᱫᱟᱹᱨ ᱠᱟᱱ ᱛᱟᱭᱟ᱾ ᱛᱤᱦᱤᱧ ᱚᱸᱰᱮ ᱠᱷᱚᱱ ᱟᱵᱚ ᱠᱚ ᱚᱪᱚᱜ ᱟᱠᱟᱫ ᱵᱚᱱᱟ, ᱥᱟᱦᱟᱣ ᱟᱠᱟᱫ ᱵᱚᱱᱟ᱾ ᱟᱨ ᱦᱚᱸᱜᱼᱚᱭ ᱱᱚᱣᱟ ᱠᱷᱟᱹᱛᱤᱨ ᱛᱮᱜᱮ ᱟᱯᱱᱟᱨᱟᱜ ᱢᱤᱫᱴᱟᱝ ᱢᱤᱫᱴᱟᱝ ᱦᱚᱠ ᱟᱹᱭᱫᱟᱹᱨ ᱨᱟᱪᱟᱜ ᱦᱟᱛᱟᱣ ᱞᱟᱹᱜᱤᱫ ᱛᱮᱜᱮ ᱞᱟᱹᱠᱛᱤ ᱠᱟᱱᱟ ᱦᱩᱞᱥᱟᱹᱭ᱾ ᱱᱚᱣᱟ ᱠᱷᱟᱹᱛᱤᱨ ᱛᱮᱜᱮ ᱡᱩᱢᱤᱫᱚᱜ ᱞᱟᱹᱠᱛᱤ ᱠᱟᱱᱟ᱾ ᱱᱚᱣᱟ ᱠᱚ ᱠᱷᱟᱹᱛᱤᱨ ᱛᱮᱜᱮ ᱦᱩᱞᱥᱟᱹᱭ ᱞᱟᱹᱠᱛᱤ ᱠᱟᱱᱟ᱾ ᱱᱚᱣᱟ ᱠᱚ ᱠᱷᱟᱹᱛᱤᱨ ᱛᱮᱜᱮ ᱟᱸᱫᱳᱲ ᱛᱮᱭᱟᱨ ᱞᱟᱹᱠᱛᱤ ᱠᱟᱱᱟ᱾ ᱡᱚᱛᱚ ᱦᱚᱲ ᱜᱮᱵᱚᱱ ᱵᱟᱲᱟᱭᱟ, ᱢᱤᱫᱴᱟᱝ ᱜᱤᱫᱟᱹᱨ ᱛᱤᱱ ᱜᱷᱟᱹᱲᱤᱡ ᱵᱟᱭ ᱨᱟᱜᱟ, ᱩᱱ ᱜᱷᱟᱹᱲᱤᱡ ᱟᱡ ᱟᱭᱳ ᱦᱚᱸ ᱵᱟᱭ ᱱᱩᱱᱩᱣᱟᱭᱟ᱾ ᱛᱤᱱ ᱜᱷᱟᱹᱲᱤᱡ ᱵᱟᱭ ᱨᱟᱜᱟ, ᱩᱱ ᱜᱷᱟᱹᱲᱤᱡ ᱟᱡ ᱟᱭᱳ ᱦᱚᱸ ᱵᱟᱭ ᱱᱩᱱᱩᱣᱟᱭᱟ᱾ ᱚᱱᱮ ᱚᱱᱟ ᱨᱟᱜ ᱞᱟᱜᱟᱜᱼᱟ, ᱚᱱᱟ ᱟᱸᱫᱳᱲ ᱛᱮᱭᱟᱨ ᱞᱟᱜᱟᱜᱼᱟ᱾ ᱚᱱᱟ ᱦᱚᱠ ᱟᱹᱭᱫᱟᱹᱨ ᱨᱟᱪᱟᱜ ᱦᱟᱛᱟᱣ ᱞᱟᱹᱜᱤᱫ ᱛᱮᱫᱚ ᱦᱩᱞᱥᱟᱹᱭ ᱞᱟᱜᱟᱜᱼᱟ᱾ ᱚᱱᱟ ᱞᱟᱹᱜᱤᱫ ᱛᱮ ᱞᱟᱦᱟᱜ ᱞᱟᱜᱟᱜᱼᱟ ᱡᱚᱛᱚ ᱦᱚᱲ ᱜᱮ᱾ ᱮᱠᱞᱟ ᱛᱮᱫᱚ ᱪᱮᱫ ᱦᱚᱸ ᱵᱟᱝ ᱦᱩᱭᱩᱜᱚᱜᱼᱟ᱾ ᱢᱤᱫ ᱦᱚᱲ ᱢᱤᱫ ᱦᱚᱲ ᱡᱟᱦᱟᱸᱭ ᱠᱚ ᱢᱚᱱᱮᱭᱟ, ᱟᱹᱰᱤ ᱜᱚᱴᱟᱝ ᱛᱤᱦᱤᱧ ᱞᱮᱠᱟᱱ ᱫᱤᱱ ᱨᱮ ᱟᱭᱢᱟ ᱥᱳᱥᱟᱞ ᱮᱠᱴᱤᱵᱷᱤᱥᱴ ᱢᱮᱱᱟᱜ ᱠᱚᱣᱟ, ᱥᱟᱶᱛᱟ ᱥᱩᱥᱟᱹᱨᱤᱭᱟᱹ ᱢᱮᱱᱟᱜ ᱠᱚᱣᱟ, ᱚᱠᱚᱭ ᱯᱷᱮᱥᱵᱩᱠ ᱨᱮ ᱯᱳᱥᱴ ᱜᱚᱫ ᱠᱟᱫᱟᱭ, ᱵᱤᱥᱟᱞ ᱢᱟᱨᱟᱝ, ᱵᱤᱥᱟᱞ ᱢᱟᱨᱟᱝ ᱩᱱᱤ ᱥᱩᱥᱟᱹᱨᱤᱭᱟᱹᱭ ᱢᱚᱱᱮ ᱜᱚᱫ ᱮᱱᱟ᱾ ᱡᱟᱦᱟᱸ ᱢᱟᱱ ᱛᱟᱦᱟᱸ ᱯᱷᱮᱥᱵᱩᱠ ᱨᱮ ᱟᱹᱰᱤ ᱜᱚᱴᱟᱝ ᱱᱮᱛᱟ ᱢᱮᱱᱟᱜ ᱟᱠᱟᱫ ᱠᱚᱣᱟ, ᱟᱯᱮ ᱯᱮ ᱧᱮᱞ ᱫᱟᱲᱮᱭᱟᱠᱚᱣᱟ᱾ ᱵᱤᱥᱟᱞ ᱵᱮᱯᱟᱨ, ᱡᱟᱦᱟᱸᱭ ᱛᱤᱥ ᱦᱚᱸ ᱥᱟᱶᱛᱟ ᱨᱮ ᱢᱮᱥᱟ ᱜᱮ ᱵᱟᱭ ᱢᱮᱥᱟ ᱞᱮᱱᱟ, ᱵᱟᱰᱟᱭ ᱜᱮ ᱵᱟᱭ ᱵᱟᱰᱟᱭ ᱞᱮᱫᱟ ᱥᱟᱶᱛᱟ ᱪᱮᱫ ᱠᱟᱱᱟ, ᱩᱱᱤ ᱦᱚᱸ ᱥᱟᱶᱛᱟ ᱨᱮᱱ ᱢᱟᱱᱮ ᱵᱤᱥᱟᱞ ᱢᱟᱨᱟᱝ ᱫᱟᱨᱥᱚᱱᱤᱠ ᱮ ᱛᱮᱭᱟᱨ ᱟᱠᱟᱱᱟ᱾ ᱩᱱᱤ ᱵᱟᱰᱟᱭ ᱜᱮ ᱵᱟᱭ ᱵᱟᱰᱟᱭᱟ ᱢᱟᱹᱡᱷᱤ ᱚᱠᱚᱭ ᱠᱟᱱᱟᱭ᱾ ᱤᱧ ᱢᱟ ᱱᱚᱝᱠᱟ ᱦᱚᱸᱧ ᱟᱸᱡᱚᱢ ᱟᱠᱟᱫ ᱠᱚᱣᱟ, ᱱᱚᱝᱠᱟᱱ ᱥᱤᱠᱷᱱᱟᱹᱛ ᱦᱚᱲ ᱢᱮᱱᱟᱜ ᱟᱠᱟᱫ ᱠᱚᱣᱟ, ᱡᱟᱦᱟᱸᱭ ᱫᱚ ᱵᱟᱰᱟᱭ ᱦᱚᱸ ᱵᱟᱠᱚ ᱵᱟᱰᱟᱭᱟ ᱡᱮ ᱟᱛᱳ ᱨᱮ ᱢᱟᱹᱡᱷᱤ ᱠᱚ ᱛᱟᱦᱮᱱᱟ, ᱩᱱᱠᱩ ᱟᱛᱳ ᱠᱚ ᱪᱟᱞᱟᱣᱟ, ᱩᱱᱠᱩ ᱪᱷᱟᱹᱴᱭᱟᱹᱨ ᱠᱚ ᱯᱟᱨᱚᱢᱟ, ᱩᱱᱠᱩ ᱵᱟᱯᱞᱟ ᱠᱚ ᱯᱟᱨᱚᱢᱟ, ᱩᱱᱠᱩ ᱵᱷᱟᱸᱰᱟᱱ ᱠᱚ ᱯᱟᱨᱚᱢᱟ, ᱵᱟᱰᱟᱭ ᱦᱚᱸ ᱵᱟᱠᱚ ᱵᱟᱲᱟᱭᱟ᱾ ᱩᱱᱠᱩ ᱥᱟᱶᱛᱟᱞᱤ ᱛᱮᱠᱚ ᱨᱚᱲᱟ, ᱩᱱᱠᱩ ᱥᱟᱶᱛᱟᱣᱟᱜ ᱵᱷᱩᱞ ᱠᱚ ᱥᱩᱴᱩᱡ ᱩᱰᱩᱠᱟ᱾ ᱱᱚᱝᱠᱟ ᱦᱚᱸ ᱢᱮᱱᱟᱜ ᱟᱠᱟᱫ ᱠᱚᱣᱟ, ᱟᱢᱫᱟ ᱢᱮᱱᱟᱜ ᱟᱠᱟᱫ ᱠᱚᱣᱟ ᱛᱮᱦᱮᱧ ᱞᱮᱠᱟᱱ ᱫᱤᱱ ᱨᱮ, ᱟᱢᱫᱟ᱾ ᱚᱱᱟ ᱥᱤᱠᱷᱱᱟᱹᱛ ᱡᱩᱫᱤ ᱟᱢᱟᱜ ᱥᱟᱶᱛᱟ ᱠᱮᱴᱮᱡ ᱨᱮ ᱞᱟᱹᱠᱛᱤ ᱜᱮ ᱵᱟᱭ ᱟᱹᱜᱩᱭᱮᱫᱟ, ᱜᱚᱲᱚ ᱜᱮ ᱵᱟᱭ ᱮᱢ ᱮᱫᱟ, ᱪᱮᱫ ᱨᱮᱱᱟᱜ ᱥᱤᱠᱷᱱᱟᱹᱛ ᱦᱩᱭᱮᱱ ᱛᱟᱢᱟ ᱛᱟᱦᱚᱞᱮ? ᱫᱤᱱ ᱦᱤᱞᱳᱜ ᱜᱮᱛᱚ ᱠᱚ ᱢᱮᱱᱟ, ᱟᱵᱚᱨᱮᱱ ᱦᱚᱸᱛᱚ ᱟᱭᱢᱟ ᱟᱭᱢᱟ ᱱᱮᱛᱟ ᱠᱚ ᱢᱮᱱᱟᱜ ᱠᱚᱣᱟ, ᱢᱚᱱᱛᱨᱤ ᱠᱚ ᱢᱮᱱᱟᱜ ᱟᱠᱟᱫ ᱠᱚᱣᱟ᱾ ᱵᱷᱳᱴ ᱤᱢᱟᱹᱧ ᱯᱮ, ᱩᱛᱱᱟᱹᱜ ᱟᱵᱚᱱ, ᱞᱟᱹᱭᱟ ᱠᱚ ᱥᱮ? ᱟᱸᱡᱚᱢ ᱟᱠᱟᱫ ᱠᱚᱣᱟ ᱯᱮ ᱥᱮ? ᱵᱷᱳᱴ ᱤᱢᱟᱹᱧ ᱯᱮ, ᱩᱛᱱᱟᱹᱜ ᱟᱵᱚᱱ᱾ ᱪᱮᱫ ᱫᱚᱨᱠᱟᱨ ᱛᱟᱯᱮ, ᱱᱤᱛ ᱜᱤᱧ ᱮᱢᱟ ᱯᱮᱭᱟ, ᱱᱤᱛ ᱯᱮ ᱠᱚᱭᱤᱧᱟ, ᱟᱹᱭᱩᱵ ᱛᱮᱜᱮ ᱟᱯᱮ ᱚᱲᱟᱜ ᱨᱮ ᱥᱮᱴᱮᱨᱚᱜᱼᱟ᱾ ᱦᱚᱸᱜᱼᱚ ᱱᱚᱝᱠᱟᱱ ᱠᱟᱛᱷᱟ ᱠᱚ ᱞᱟᱹᱭᱟ᱾ ᱢᱮᱱᱠᱷᱟᱱ ᱡᱮᱭ ᱠᱚ ᱡᱤᱛᱠᱟᱹᱨᱚᱜᱼᱟ, ᱟᱫᱚ ᱵᱟᱝ ᱠᱚ ᱧᱮᱞ ᱧᱟᱢᱚᱜᱼᱟ, ᱨᱚᱲ ᱦᱚᱸ ᱵᱟᱠᱚ ᱨᱚᱲᱟ᱾ ᱩᱛᱱᱟᱹᱣ ᱚᱠᱟ ᱵᱚᱱ ᱢᱮᱛᱟᱣᱟᱜᱼᱟ? ᱱᱤᱡᱮᱨᱟᱜ ᱩᱛᱱᱟᱹᱣ ᱜᱮ ᱩᱛᱱᱟᱹᱣ ᱠᱟᱱᱟ? ᱤᱧ ᱥᱟᱶ ᱥᱟᱶᱛᱮ ᱤᱧᱟᱹᱜ ᱥᱟᱶᱛᱟ ᱦᱚᱸ ᱩᱛᱱᱟᱹᱜᱼᱟ᱾ ᱤᱧᱟᱹᱜ ᱨᱮᱦᱮᱫ ᱡᱟᱦᱟᱸ ᱠᱟᱱ ᱛᱤᱧᱟᱹ, ᱟᱹᱨᱤᱪᱟᱹᱞᱤ ᱡᱟᱦᱟᱸ ᱠᱟᱱ ᱛᱤᱧᱟᱹ, ᱥᱮᱨᱣᱟ ᱡᱟᱦᱟᱸ ᱠᱟᱱ ᱛᱤᱧᱟᱹ, ᱚᱱᱟᱧ ᱥᱟᱵ ᱫᱚᱦᱚ ᱠᱟᱜᱼᱟ, ᱛᱚᱵᱮ ᱛᱚ ᱟᱨᱤᱧ ᱞᱟᱦᱟ ᱪᱟᱞᱟᱜᱼᱟ᱾ ᱚᱱᱟ ᱜᱮᱛᱚ ᱩᱛᱱᱟᱹᱣ ᱠᱟᱱᱟ᱾ ᱵᱮᱜᱚᱨ ᱤᱧ ᱮᱠᱞᱟᱧ ᱞᱟᱦᱟ ᱪᱟᱞᱟᱣ ᱮᱱᱟ, ᱵᱟᱹᱠᱤ ᱥᱟᱶᱛᱟ ᱛᱟᱭᱚᱢ ᱨᱮᱜᱮ ᱛᱟᱦᱮᱸᱭᱮᱱᱟ, ᱚᱱᱟ ᱫᱚ ᱩᱛᱱᱟᱹᱣ ᱫᱚ ᱵᱟᱠᱚ ᱢᱮᱱᱟ᱾ ᱩᱱᱤ ᱡᱟᱦᱟᱸᱭ ᱮᱠᱞᱟ ᱜᱮ ᱞᱟᱦᱟ ᱥᱮᱱ ᱮᱱᱟ, ᱩᱱᱤ ᱫᱚ ᱫᱚᱞ ᱪᱷᱟᱲᱟ ᱵᱟᱸᱫᱚᱨ ᱠᱚ ᱢᱮᱛᱟᱣᱟᱭᱟ᱾ ᱡᱟᱦᱟᱸᱭ ᱫᱚ ᱟᱯᱱᱟᱨᱟᱜ ᱜᱩᱴ ᱠᱷᱚᱱ ᱵᱷᱮᱜᱟᱨ ᱠᱟᱛᱮ ᱮ ᱵᱷᱤᱱᱟᱹᱭᱮᱱᱟᱭ, ᱛᱚ ᱚᱱᱟ ᱫᱚ ᱩᱛᱱᱟᱹᱣ ᱫᱚ ᱵᱟᱭ ᱦᱩᱭ ᱫᱟᱲᱮᱭᱟᱜᱼᱟ᱾ ᱛᱮᱦᱮᱧ ᱟᱵᱚ ᱵᱚᱱ ᱢᱮᱱᱟ ᱛᱚ, ᱟᱵᱚ ᱫᱚ ᱦᱚᱲ ᱦᱚᱯᱚᱱ ᱠᱟᱱᱟ ᱵᱚᱱ, ᱥᱟᱱᱛᱟᱲ ᱠᱟᱱᱟ ᱵᱚᱱ, ᱢᱤᱫ ᱜᱮ ᱨᱚᱲ ᱛᱟᱵᱚᱱ, ᱢᱤᱫ ᱜᱮ ᱚᱞ ᱛᱟᱵᱚᱱ, ᱢᱤᱫ ᱜᱮ ᱡᱟᱹᱛᱤ ᱛᱟᱵᱚᱱ, ᱢᱤᱫ ᱜᱮ ᱫᱷᱚᱨᱚᱢ ᱛᱟᱵᱚᱱ, ᱢᱤᱫ ᱜᱮ ᱥᱮᱨᱣᱟ ᱟᱹᱨᱤᱪᱟᱹᱞᱤ ᱛᱟᱵᱚᱱ᱾ ᱛᱮᱦᱮᱧ ᱡᱚᱛᱚ ᱛᱮᱜᱮ ᱵᱚᱱ ᱢᱤᱫ ᱜᱮᱭᱟ᱾ ᱛᱮᱦᱮᱧ ᱢᱤᱫᱚᱜ ᱨᱮᱱᱟᱜ ᱞᱟᱹᱠᱛᱤ ᱢᱮᱱᱟᱜ ᱟᱠᱟᱫᱟ᱾ ᱚᱱᱟ ᱞᱮᱠᱟᱨᱮ ᱟᱵᱚᱣᱟᱜ ᱡᱚᱛᱚ ᱠᱟᱹᱢᱤ ᱦᱚᱨᱟ ᱨᱮᱱᱟᱜ ᱵᱟᱰᱟᱭ ᱞᱟᱹᱠᱛᱤ ᱢᱮᱱᱟᱜ ᱟᱠᱟᱫᱟ᱾ ᱪᱮᱫᱟᱜ, ᱪᱮᱫ ᱠᱟᱱᱟ, ᱵᱟᱝ ᱠᱟᱱᱟ᱾ ᱱᱚᱜᱼᱚᱭ ᱡᱮ ᱛᱮᱦᱮᱧ ᱡᱚᱠᱷᱚᱱ ᱵᱚᱱ ᱵᱟᱯᱞᱟᱜᱼᱟ, ᱵᱟᱯᱞᱟ ᱛᱟᱭᱚᱢ ᱡᱟᱦᱟᱸᱭ ᱚᱲᱟᱜ ᱛᱮᱵᱚᱱ ᱟᱹᱜᱩᱭᱮ ᱠᱟᱱ, ᱡᱟᱦᱟᱸᱭ ᱵᱟᱹᱦᱩ ᱠᱩᱲᱤᱜ ᱠᱟᱱ, ᱢᱮᱲᱦᱮᱫ ᱥᱟᱠᱚᱢ ᱵᱚᱱ ᱦᱚᱨᱚᱜ ᱟᱠᱚᱣᱟ᱾ ᱚᱱᱟ ᱢᱮᱲᱦᱮᱫ ᱥᱟᱠᱚᱢ ᱟᱯᱮ ᱢᱤᱫ ᱫᱷᱟᱣ ᱜᱟᱹᱦᱤᱨ ᱥᱟᱺᱦᱤᱡ ᱧᱮᱞ ᱯᱮᱥᱮ, ᱯᱮᱭᱟ ᱠᱟᱛᱮᱫ ᱜᱟᱨ ᱛᱟᱦᱮᱱᱟ᱾ ᱪᱮᱫᱟᱜ ᱛᱟᱦᱮᱱᱟ ᱵᱷᱟᱞᱟ ᱯᱮᱭᱟ ᱠᱟᱛᱮᱫ ᱜᱮ ᱜᱟᱨ? ᱢᱚᱬᱮ ᱜᱚᱴᱟᱝ ᱥᱟᱛᱴᱤ ᱦᱚᱸ ᱛᱚ ᱛᱟᱦᱮᱸ ᱫᱟᱲᱮ ᱠᱚᱜᱼᱟ᱾ ᱯᱮᱭᱟ ᱠᱟᱛᱮᱫ ᱜᱮ ᱪᱮᱫᱟᱜ ᱛᱟᱦᱮᱱᱟ? ᱱᱚᱣᱟ ᱠᱚ ᱢᱤᱫᱴᱟᱝ ᱢᱤᱫᱴᱟᱝ ᱠᱩᱠᱞᱤ ᱠᱟᱱᱟ᱾ ᱪᱮᱫᱟᱜ ᱢᱮᱱᱟᱜ ᱛᱟᱵᱚᱱᱟ? ᱚᱱᱟ ᱫᱚ ᱵᱟᱹᱲᱤᱡ ᱞᱟᱹᱜᱤᱫ ᱫᱚ ᱵᱟᱹᱱᱩᱜᱼᱟ, ᱵᱷᱟᱜᱮ ᱞᱟᱹᱜᱤᱫ ᱜᱮ ᱢᱮᱱᱟᱜᱼᱟ᱾ ᱟᱵᱚᱨᱮᱱ ᱯᱩᱨᱩᱫᱷᱩᱞ ᱦᱟᱯᱲᱟᱢ ᱠᱚ ᱩᱱᱟᱹᱜ ᱫᱟᱢᱟᱱ ᱩᱭᱦᱟᱹᱨ ᱵᱷᱟᱵᱽᱱᱟ ᱛᱟᱦᱮᱸ ᱠᱟᱱ ᱛᱟᱠᱚᱣᱟ, ᱟᱨ ᱢᱤᱫ ᱵᱟᱨ ᱫᱤᱱ ᱛᱮᱫᱚ ᱵᱟᱠᱚ ᱜᱚᱴᱟᱣ ᱠᱟᱫᱟ ᱩᱱᱠᱩ᱾ 10 ᱥᱮᱨᱢᱟ, 12 ᱥᱮᱨᱢᱟ ᱩᱱᱠᱩ ᱫᱩᱲᱩᱵ ᱠᱟᱛᱮ ᱱᱚᱣᱟ ᱠᱚ ᱴᱷᱟᱲᱚ ᱜᱚᱴᱟᱣ ᱟᱠᱟᱫᱟ, ᱦᱩᱭ ᱠᱟᱱᱟ᱾ ᱛᱚᱵᱮ ᱟᱹᱱᱤᱡ ᱠᱚ ᱵᱮᱱᱟᱣ ᱟᱠᱟᱫ ᱛᱟᱵᱚᱱᱟ ᱟᱵᱚᱣᱟᱜ ᱢᱤᱫᱴᱟᱝ ᱢᱤᱫᱴᱟᱝ ᱟᱹᱨᱤᱪᱟᱹᱞᱤ, ᱢᱤᱫᱴᱟᱝ ᱢᱤᱫᱴᱟᱝ ᱠᱟᱹᱢᱤ ᱦᱚᱨᱟ᱾ ᱟᱫᱚ ᱟᱵᱚ ᱵᱚᱱ ᱵᱟᱲᱟᱭᱟ, ᱢᱟᱹᱱᱢᱤ ᱡᱚᱠᱷᱚᱱ ᱠᱚ ᱥᱤᱨᱡᱟᱹᱣ ᱞᱮᱱᱟ, ᱚᱱᱟ ᱥᱤᱨᱡᱟᱹᱣ ᱨᱮᱱᱟᱜ ᱠᱟᱹᱦᱱᱤ ᱜᱮ ᱦᱩᱭᱩᱜᱚᱜ ᱠᱟᱱᱟ, ᱵᱚᱸᱜᱟ ᱵᱩᱨᱩ ᱡᱟᱦᱟᱸᱭ ᱥᱚᱨᱚᱜᱽᱯᱩᱨᱤ ᱨᱮᱠᱚ ᱛᱟᱦᱮᱸ ᱠᱟᱱ ᱫᱚ, ᱩᱱᱠᱩ ᱪᱤᱠᱟᱹ ᱛᱮᱠᱚ ᱵᱩᱡᱟ ᱟᱠᱚ ᱵᱚᱸᱜᱟ ᱵᱩᱨᱩ ᱠᱟᱱᱟ ᱠᱚ? ᱚᱱᱟ ᱞᱟᱹᱜᱤᱫ ᱛᱮᱜᱮ ᱢᱟᱹᱱᱢᱤ ᱠᱚ ᱥᱤᱨᱡᱟᱹᱣ ᱞᱮᱫ ᱠᱚᱣᱟ, ᱡᱮ ᱟᱵᱚ ᱵᱚᱱ ᱫᱮᱵᱟ ᱥᱮᱵᱟ ᱠᱚᱣᱟ, ᱚᱱᱟ ᱛᱮᱠᱚ ᱵᱩᱡᱟ ᱩᱱᱠᱩ ᱵᱚᱸᱜᱟ ᱵᱩᱨᱩ ᱠᱟᱱᱟ ᱠᱚ᱾ ᱟᱨ ᱩᱱᱠᱩ ᱠᱷᱟᱹᱛᱤᱨ, ᱩᱱᱠᱩ ᱵᱚᱸᱜᱟ ᱵᱩᱨᱩ ᱠᱷᱟᱹᱛᱤᱨ ᱟᱵᱚ ᱠᱟᱱᱟ ᱵᱚᱱ, ᱚᱱᱟᱛᱮ ᱱᱚᱣᱟ ᱫᱷᱟᱹᱨᱛᱤ ᱨᱮ ᱢᱮᱱᱟᱜ ᱟᱠᱟᱫ ᱵᱚᱱᱟ᱾ ᱵᱚᱸᱜᱟ ᱵᱩᱨᱩ ᱠᱷᱟᱹᱛᱤᱨ ᱟᱵᱚ, ᱟᱵᱚ ᱠᱷᱟᱹᱛᱤᱨ ᱵᱚᱸᱜᱟ ᱵᱩᱨᱩ, ᱱᱚᱣᱟ ᱜᱮᱛᱚ ᱢᱤᱫᱴᱟᱝ ᱥᱟᱵᱷᱟᱵᱤᱠ ᱡᱤᱱᱤᱥ ᱠᱟᱱᱟ᱾ ᱚᱱᱟ ᱠᱚ ᱮᱸᱰᱮᱞ ᱦᱚᱴᱚ ᱠᱟᱛᱮ, ᱚᱱᱟ ᱠᱚ ᱛᱟᱭᱚᱢ ᱦᱚᱴᱚ ᱠᱟᱛᱮ ᱛᱚ ᱟᱨ ᱵᱟᱵᱚᱱ ᱞᱟᱦᱟ ᱫᱟᱲᱮᱭᱟᱜᱼᱟ ᱛᱚ ᱟᱵᱚ᱾ ᱚᱱᱟᱛᱮ ᱞᱟᱹᱠᱛᱤ ᱢᱮᱱᱟᱜ ᱟᱠᱟᱫᱟ ᱡᱚᱛᱚ ᱦᱚᱲ, ᱡᱚᱛᱚᱴᱟᱜ ᱜᱮ ᱥᱟᱵ ᱫᱚᱦᱚ ᱨᱮᱱᱟᱜ᱾ ᱛᱤᱦᱤᱧ ᱱᱚᱝᱠᱟᱱ ᱢᱟᱨᱟᱝ ᱢᱟᱨᱟᱝ ᱚᱱᱚᱞᱤᱭᱟᱹ ᱠᱚ ᱩᱰᱩᱠ ᱟᱠᱟᱱᱟ, ᱵᱟᱲᱟᱭᱟᱯᱮ? ᱢᱮᱱᱟᱠᱚ ᱥᱚᱨᱦᱟᱭ ᱯᱮ ᱢᱟᱦᱟ ᱵᱚᱱ ᱥᱚᱨᱦᱟᱭᱚᱜᱼᱟ᱾ ᱢᱮᱱᱟᱠᱚ ᱯᱮ ᱢᱟᱦᱟ ᱵᱚᱱ ᱥᱚᱨᱦᱟᱭᱚᱜᱼᱟ, ᱟᱨ ᱟᱵᱚ ᱵᱚᱱ ᱢᱮᱱᱟ ᱦᱟᱹᱛᱤ ᱞᱮᱠᱟᱱ ᱥᱚᱨᱦᱟᱭ ᱠᱟᱱᱟ᱾ ᱮᱵᱚᱝ ᱩᱱᱠᱩ ᱦᱚᱸ ᱮᱣᱟᱨᱰ ᱠᱚ ᱧᱟᱢ ᱟᱠᱟᱫᱟ, ᱥᱤᱨᱯᱟᱹ ᱠᱚ ᱧᱟᱢ ᱟᱠᱟᱫᱟ, ᱚᱱᱠᱟᱱ ᱚᱱᱚᱞᱤᱭᱟᱹ ᱠᱚ ᱦᱩᱭ ᱟᱠᱟᱱᱟ᱾ ᱱᱚᱝᱠᱟᱱ ᱩᱱᱠᱩ ᱯᱨᱚᱯᱷᱮᱥᱚᱨ ᱠᱟᱱᱟ ᱠᱚ, PhD ᱠᱚ ᱧᱟᱢ ᱟᱠᱟᱫᱟ, PhD ᱠᱚ ᱠᱚᱨᱟᱣ ᱟᱠᱟᱫᱟ, ᱰᱚᱠᱴᱚᱨᱮᱴ ᱰᱤᱜᱽᱨᱤ ᱠᱚ ᱦᱟᱢᱮᱴ ᱟᱠᱟᱫᱟ᱾ ᱩᱱᱠᱩ ᱠᱚ ᱢᱮᱢᱮᱱ ᱠᱟᱱᱟ ᱡᱮ ᱯᱮ ᱫᱤᱱ ᱵᱚᱱ ᱥᱚᱨᱦᱟᱭᱚᱜᱼᱟ᱾ ᱟᱪᱪᱷᱟ, ᱯᱮ ᱫᱤᱱ ᱵᱚᱱ ᱥᱚᱨᱦᱟᱭᱚᱜᱼᱟ, ᱛᱟᱦᱞᱮ ᱦᱟᱹᱛᱤ ᱞᱮᱠᱟᱱ ᱥᱚᱨᱦᱟᱭ ᱫᱚ ᱚᱠᱟ ᱴᱷᱮᱱᱮ ᱦᱩᱭᱮᱱᱟ? ᱯᱮ ᱢᱟᱦᱟ ᱛᱚ ᱵᱟᱦᱟ ᱦᱚᱸᱵᱚᱱ ᱯᱮ ᱢᱟᱦᱟᱜᱼᱟ, ᱢᱟᱜ ᱢᱚᱬᱮ ᱦᱚᱸ ᱯᱮ ᱢᱟᱦᱟ ᱦᱩᱭᱩᱜᱚᱜᱼᱟ, ᱛᱟᱦᱞᱮ ᱦᱟᱹᱛᱤ ᱞᱮᱠᱟᱱ ᱥᱚᱨᱦᱟᱭ ᱫᱚ ᱪᱤᱠᱟᱹᱛᱮ ᱦᱩᱭᱮᱱᱟ? ᱥᱮᱨᱮᱧ ᱨᱮᱜᱮ ᱢᱮᱱᱟᱜᱼᱟ, ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱮᱧ ᱟᱸᱜᱟ ᱞᱮᱫ᱾ ᱥᱚᱨᱦᱟᱭ ᱥᱮᱨᱮᱧ ᱨᱮᱜᱮ ᱢᱮᱱᱟᱜ ᱟᱠᱟᱫᱟ᱾ ᱟᱨ ᱛᱤᱦᱤᱧ ᱚᱱᱟ ᱢᱚᱬᱮ ᱥᱤᱧ ᱢᱚᱬᱮ ᱧᱤᱫᱟᱹ, ᱚᱱᱟ ᱡᱩᱫᱤ ᱢᱮᱱᱟ ᱯᱮ ᱢᱟᱦᱟ ᱨᱮᱱᱟᱜ ᱠᱟᱱᱟ, ᱱᱩᱠᱩ ᱱᱟᱣᱟ ᱱᱟᱣᱟ ᱠᱤᱪᱷᱩ ᱦᱚᱲ ᱠᱚ ᱦᱤᱡᱩᱜᱼᱟ, ᱱᱟᱣᱟ ᱱᱟᱣᱟ ᱱᱟᱜᱟᱢ ᱛᱮᱭᱟᱨ ᱨᱮᱱᱟᱜ ᱠᱚ ᱪᱮᱥᱴᱟᱭᱟ᱾ ᱡᱟᱦᱟᱸᱭ ᱚᱨᱤᱡᱤᱱᱟᱞ ᱥᱟᱱᱛᱟᱲ ᱠᱚ ᱠᱟᱱᱟ ᱠᱚ, ᱩᱱᱠᱩ ᱠᱚᱱᱵᱷᱟᱨᱴ ᱨᱮᱱᱟᱜ ᱠᱚ ᱪᱮᱥᱴᱟᱭᱟ᱾ ᱢᱮᱱᱠᱷᱟᱱ ᱟᱵᱚ ᱚᱱᱮ ᱚᱱᱟ ᱥᱟᱹᱨᱤ ᱛᱮᱫ ᱵᱟᱰᱟᱭ ᱠᱟᱛᱮ ᱮᱠᱫᱚᱢ ᱴᱷᱟᱶ ᱨᱮ ᱛᱟᱦᱮᱱ ᱦᱩᱭᱩᱜᱼᱟ᱾ ᱛᱤᱦᱤᱧ ᱞᱮᱠᱟᱱ ᱫᱤᱱ ᱨᱮ ᱢᱮᱱᱟᱜ ᱠᱚ ᱛᱟᱵᱚᱱᱟ ᱱᱚᱝᱠᱟᱱ ᱱᱮᱛᱟ, ᱢᱚᱬᱮ ᱜᱚᱴᱟᱝ ᱯᱚᱱᱚᱛ ᱨᱮ ᱢᱚᱬᱮ ᱜᱚᱴᱟᱝ ᱫᱟᱹᱵᱤ ᱠᱚ ᱥᱟᱢᱟᱝᱟ, ᱴᱟᱠᱟ ᱠᱚ ᱠᱚᱭ ᱠᱚᱣᱟ, ᱜᱟᱢᱪᱷᱟ ᱜᱟᱢᱪᱷᱟ ᱠᱚ ᱟᱛᱟᱝᱟ ᱟᱨ ᱠᱚ ᱜᱩᱴᱭᱟᱹᱣ ᱤᱫᱤ ᱡᱚᱝᱟ᱾ ᱢᱮᱱᱟᱜ ᱠᱚᱣᱟ᱾ ᱩᱱᱠᱩ ᱪᱮᱛᱟᱱ ᱨᱮ ᱯᱟᱹᱛᱭᱟᱹᱣ ᱫᱚᱦᱚ ᱨᱮᱱᱟᱜ ᱠᱳᱱᱳ ᱞᱟᱹᱠᱛᱤ ᱵᱟᱹᱱᱩᱜ ᱟᱠᱟᱫᱟ᱾ ᱟᱯᱮ ᱟᱥᱟᱢ ᱯᱚᱱᱚᱛ ᱠᱚᱨᱮ ᱦᱚᱸ ᱠᱚ ᱦᱮᱡ ᱵᱟᱲᱟᱜ ᱜᱮᱭᱟ᱾ ᱱᱚᱝᱠᱟᱱ ᱠᱚᱫᱚ ᱥᱟᱶᱛᱟ ᱜᱟᱸᱰᱟᱨ ᱠᱚ ᱢᱮᱛᱟᱣ ᱠᱚᱣᱟ᱾ ᱡᱟᱦᱟᱸᱭ ᱢᱤᱫ ᱦᱚᱲ ᱢᱟᱹᱡᱷᱤ ᱵᱟᱭ ᱯᱟᱹᱛᱭᱟᱹᱣ ᱟᱭᱟ, ᱡᱟᱦᱟᱸᱭ ᱢᱟᱹᱡᱷᱤ ᱢᱚᱬᱮ ᱦᱚᱲ ᱵᱟᱭ ᱯᱟᱹᱛᱭᱟᱹᱣ ᱠᱚᱣᱟ, ᱩᱱᱤ ᱫᱚ ᱪᱮᱫ ᱮ ᱯᱟᱹᱛᱭᱟᱹᱣᱟᱜᱼᱟ? ᱟᱪᱪᱷᱟ, ᱪᱚᱞᱚ, ᱢᱤᱫᱴᱟᱝ ᱠᱟᱛᱷᱟᱧ ᱢᱮᱱ ᱞᱮᱜᱮ᱾ ᱦᱚᱭᱛᱳ ᱠᱤᱪᱷᱩ ᱫᱤᱱ ᱞᱟᱦᱟ ᱢᱤᱫᱴᱟᱝ ᱠᱟᱛᱷᱟ ᱟᱹᱰᱤ ᱜᱮ ᱵᱷᱟᱭᱨᱟᱞ ᱟᱠᱟᱱ ᱛᱟᱦᱮᱸᱫ, ᱦᱟᱺᱰᱤ ᱵᱟᱵᱚᱫ ᱛᱮ᱾ ᱫᱚᱢᱮ ᱵᱷᱟᱭᱨᱟᱞ ᱟᱠᱟᱱ ᱛᱟᱦᱮᱸᱫ ᱡᱮ ᱦᱟᱺᱰᱤ ᱫᱚ ᱥᱟᱶᱛᱟᱭ ᱵᱟᱹᱲᱤᱡ ᱮᱫᱟ, ᱥᱟᱶᱛᱟᱭ ᱵᱟᱹᱲᱤᱡ ᱮᱫᱟ᱾ ᱦᱟᱺᱰᱤ ᱫᱚ ᱚᱠᱟ ᱴᱷᱮᱱ ᱫᱚ ᱥᱟᱶᱛᱟᱭ ᱵᱟᱹᱲᱤᱡ ᱠᱮᱫᱟ? ᱠᱩᱠᱞᱤ ᱫᱚ ᱱᱚᱣᱟ ᱠᱟᱱᱟ᱾ ᱠᱤᱱᱛᱩ ᱦᱚᱲ ᱠᱚ ᱢᱮᱢᱮᱱ ᱠᱟᱱᱟ, ᱦᱟᱺᱰᱤ ᱥᱟᱶᱛᱟᱭ ᱵᱟᱹᱲᱤᱡ ᱮᱫᱟ, ᱫᱚᱢᱮ ᱵᱚᱱ ᱧᱩᱭᱮᱫᱟ᱾ ᱟᱫᱚᱢ ᱧᱩᱭ ᱠᱷᱟᱱ ᱫᱚᱭᱟ ᱵᱟᱹᱲᱤᱡᱚᱜ ᱜᱮᱭᱟ ᱛᱚ᱾ ᱪᱟᱜ ᱮᱢ ᱧᱩᱭᱟ? ᱵᱟᱢ ᱧᱩ ᱞᱮᱠᱷᱟᱱ ᱜᱮᱛᱚ ᱦᱩᱭᱮᱱᱟ᱾ ᱵᱟᱵᱚᱱ ᱪᱚᱰᱚᱨᱟ᱾ ᱪᱮᱫ ᱵᱚᱱ ᱪᱚᱰᱚᱨᱟ? ᱫᱟᱜ ᱵᱚᱱ ᱪᱚᱰᱚᱨᱟ᱾ ᱴᱷᱤᱠ ᱜᱮᱭᱟ, ᱫᱟᱜ ᱵᱚᱱ ᱪᱚᱰᱚᱨᱟ᱾ ᱟᱡ ᱜᱮ ᱪᱚᱰᱚᱨᱟᱭ ᱦᱩᱭᱩᱜᱼᱟ᱾ ᱟᱨᱚ ᱱᱚᱝᱠᱟ ᱦᱚᱸ ᱵᱮᱯᱟᱨ ᱢᱮᱱᱟᱜᱼᱟ ᱟᱨᱠᱤ, ᱟᱡ ᱜᱮ ᱪᱚᱰᱚᱨᱟᱭ ᱦᱩᱭᱩᱜᱼᱟ, ᱡᱟᱦᱟᱸᱭ ᱢᱮᱢᱮᱱ ᱠᱟᱱᱟ᱾ ᱦᱟᱺᱰᱤ ᱫᱚ ᱚᱠᱚᱭ ᱵᱚᱱ ᱪᱚᱰᱚᱨ ᱟᱠᱚᱣᱟ? ᱡᱟᱦᱟᱸ ᱢᱟᱱ ᱛᱟᱦᱟᱸ ᱦᱚᱲ ᱫᱚ ᱵᱟᱵᱚᱱ ᱪᱚᱰᱚᱨ ᱟᱠᱚᱣᱟ᱾ ᱥᱮᱫᱟᱭ ᱠᱷᱚᱱᱟᱜ ᱦᱮᱡ ᱟᱹᱜᱩ ᱟᱠᱟᱱ ᱛᱟᱵᱚᱱᱟ, ᱥᱩᱫᱷᱩ ᱱᱤᱭᱟᱹ ᱴᱩᱠᱩᱱ ᱠᱟᱛᱷᱟ ᱫᱚ ᱵᱟᱝ ᱠᱟᱱᱟ, ᱪᱮᱫ ᱞᱟᱹᱜᱤᱫ ᱵᱚᱱ ᱪᱚᱰᱚᱨᱟ, ᱱᱚᱣᱟ ᱠᱟᱱᱟ ᱥᱮ ᱢᱟᱨᱟᱝ ᱠᱟᱛᱷᱟ᱾ ᱡᱚᱠᱷᱚᱱ ᱟᱵᱚᱨᱮᱱ ᱡᱟᱦᱟᱸᱭ ᱦᱚᱲ ᱜᱮᱠᱚ ᱵᱚᱸᱜᱟ ᱛᱟᱞᱟᱭᱮᱱ ᱛᱟᱵᱚᱱᱟ, ᱛᱤᱨᱮᱠᱚ ᱵᱚᱸᱜᱟ ᱛᱟᱞᱟᱜᱼᱟ? ᱡᱟᱦᱟᱸᱭ ᱜᱮ ᱦᱟᱱᱟ ᱵᱩᱨᱤᱭᱮᱱᱟᱭ, ᱩᱱᱤ ᱫᱚ ᱟᱫᱚ ᱵᱚᱸᱜᱟ ᱵᱩᱨᱩ ᱠᱚᱨᱮᱱᱟᱜ ᱛᱟᱞᱟ ᱚᱲᱟᱜ ᱮᱱᱟᱭ, ᱩᱱᱤ ᱫᱚ ᱵᱚᱸᱜᱟ ᱛᱟᱞᱟᱭᱮᱱᱟᱭ, ᱟᱫᱚ ᱩᱱᱤ ᱫᱚ ᱟᱵᱚ ᱴᱷᱮᱱ ᱫᱚ ᱵᱚᱸᱜᱟ ᱞᱮᱠᱟ ᱜᱮ ᱠᱟᱱᱟᱭ᱾ ᱚᱱᱟ ᱵᱷᱟᱸᱰᱟᱱ ᱠᱚᱨᱮ ᱡᱚᱠᱷᱚᱱ ᱠᱚ ᱪᱚᱰᱚᱨᱟᱜᱼᱟ, ᱞᱟᱹᱭᱟᱜᱼᱟ ᱠᱚ ᱡᱮ ᱦᱟᱱᱮ ᱚᱢᱩᱠ, ᱱᱚᱣᱟ ᱧᱩᱛᱩᱢ ᱛᱮᱞᱮ ᱮᱢᱟᱣᱟᱢ ᱠᱟᱱᱟ, ᱟᱢ ᱩᱱ ᱫᱤᱱᱮᱢ ᱧᱩ ᱟᱠᱟᱫ ᱵᱟᱢ ᱧᱩ ᱟᱠᱟᱫ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱟᱢ ᱞᱮ ᱢᱟᱱᱚᱛᱮᱫ ᱢᱮᱭᱟ ᱱᱚᱣᱟ ᱛᱮ, ᱢᱟᱱᱚᱛᱮᱫ ᱢᱮᱭᱟ ᱞᱮ᱾ ᱩᱱᱤ ᱫᱚ ᱚᱱᱟ ᱛᱮᱜᱮ ᱱᱟ ᱦᱚᱭ ᱵᱚᱫᱷᱟᱜᱼᱟ, ᱚᱱᱟ ᱛᱮᱵᱚᱱ ᱮᱢᱟᱣᱟᱭᱟ᱾ ᱚᱠᱚᱭ ᱠᱚᱫᱚ ᱱᱚᱝᱠᱟ ᱦᱚᱸ ᱢᱮᱱᱟᱜ ᱠᱚᱣᱟ, ᱡᱟᱦᱟᱸᱭ ᱫᱚ ᱚᱱᱟ ᱞᱳᱠᱥᱚᱵᱷᱟ ᱨᱮᱱᱟᱜ ᱴᱤᱠᱤᱴ ᱛᱮᱠᱚ ᱵᱚᱫᱷᱟᱜᱼᱟ, ᱱᱚᱝᱠᱟᱱ ᱵᱚᱸᱜᱟ ᱦᱚᱸ ᱢᱮᱱᱟᱜ ᱟᱠᱟᱫ ᱠᱚᱣᱟ᱾ ᱛᱚ ᱚᱱᱠᱟᱱ ᱞᱳᱠᱥᱚᱵᱷᱟ ᱴᱤᱠᱤᱴ ᱵᱟᱞᱟ ᱵᱚᱸᱜᱟ ᱫᱚ ᱟᱨ ᱚᱠᱚᱭ ᱨᱮᱱ ᱦᱚᱸ ᱫᱚᱨᱠᱟᱨ ᱫᱚ ᱵᱟᱝ ᱠᱟᱱᱟ ᱠᱚ᱾ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱟᱵᱚ ᱫᱚ ᱱᱚᱣᱟ ᱥᱟᱪᱟᱨᱦᱮᱫ ᱵᱚᱱ ᱵᱚᱸᱜᱟ ᱵᱩᱨᱩᱣᱟᱜᱼᱟ᱾ ᱚᱱᱟ ᱦᱚᱛᱮᱡ ᱛᱮᱜᱮ ᱥᱮ ᱟᱵᱚ ᱫᱚ ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱠᱷᱟᱹᱛᱤᱨ ᱛᱮᱜᱮ ᱱᱚᱣᱟ ᱵᱷᱟᱨᱚᱛ ᱫᱤᱥᱚᱢ ᱨᱮ ᱡᱟ ᱩᱰᱟᱹᱝ ᱵᱤᱨ ᱵᱩᱨᱩ ᱢᱮᱱᱟᱜᱼᱟ, ᱫᱟᱨᱮ ᱯᱟᱞᱟ ᱢᱮᱱᱟᱜᱼᱟ, ᱚᱱᱟ ᱫᱚ ᱟᱹᱫᱤᱵᱟᱹᱥᱤ ᱠᱷᱟᱹᱛᱤᱨ ᱛᱮᱜᱮ, ᱵᱮᱜᱚᱨ ᱚᱠᱟ ᱨᱮᱦᱚᱸ ᱵᱟᱝ ᱛᱟᱦᱮᱸ ᱠᱚᱜᱼᱟ᱾ ᱛᱤᱦᱤᱧ ᱞᱟᱹᱠᱛᱤ ᱯᱟᱲᱟᱣ ᱟᱠᱟᱱᱟ, ᱡᱟᱦᱟᱸᱭ ᱡᱩᱣᱟᱹᱱ ᱠᱚ ᱢᱮᱱᱟᱜ ᱵᱚᱱᱟ ᱞᱟᱦᱟ ᱦᱤᱡᱩᱜ ᱨᱮᱱᱟᱜ, ᱦᱚᱲᱢᱚ ᱫᱟᱲᱮ ᱛᱮᱫᱚ ᱵᱟᱝ, ᱵᱩᱨᱫᱷᱤ ᱫᱟᱲᱮ ᱛᱮ᱾ ᱪᱮᱫ ᱠᱟᱹᱢᱤ ᱞᱟᱜᱟᱣ ᱵᱚᱱᱟ? ᱛᱤᱦᱤᱧ ᱡᱩᱫᱤ ᱵᱚᱱ ᱧᱮᱞᱟ, ᱪᱟᱹᱲᱭᱟᱹ ᱠᱚᱱ ᱜᱮ ᱟᱵᱚ ᱠᱚ ᱢᱟᱜᱮᱫ ᱵᱚᱱᱟ, ᱟᱵᱚ ᱠᱚ ᱜᱷᱟᱹᱞᱮᱫ ᱵᱚᱱᱟ, ᱞᱟᱦᱮᱨ ᱞᱟᱦᱮᱨ ᱚᱱᱟ ᱢᱟᱜ ᱡᱤᱞ ᱜᱚᱦᱚᱲᱚᱜ ᱠᱟᱱᱟ᱾ ᱪᱮᱫ ᱛᱮᱠᱚ ᱢᱟᱜᱮᱫ ᱵᱚᱱᱟ? ᱠᱟᱹᱯᱤ ᱛᱮᱦᱚᱸ ᱵᱟᱝ, ᱛᱟᱨᱣᱟᱲᱤ ᱛᱮᱦᱚᱸ ᱵᱟᱝ, ᱚᱱᱟ ᱠᱷᱚᱱᱟᱜ ᱦᱚᱸ ᱞᱟᱥᱮᱨᱟ ᱡᱟᱦᱟᱸ, ᱚᱱᱟ ᱱᱚᱱᱚᱞ ᱠᱟᱹᱯᱤ ᱛᱮ᱾ ᱚᱱᱮ ᱚᱱᱟ ᱠᱚᱞᱚᱢ ᱛᱮ ᱟᱵᱚ ᱠᱚ ᱜᱷᱟᱹᱞᱮᱫ ᱵᱚᱱᱟ ᱛᱤᱦᱤᱧ ᱪᱟᱹᱲᱭᱟᱹ ᱠᱚᱱ ᱠᱷᱚᱱ, ᱞᱟᱦᱟ ᱛᱟᱭᱚᱢ ᱡᱚᱛᱚ ᱥᱮᱫ ᱠᱷᱚᱱᱟᱜ ᱠᱚ ᱢᱟᱜᱮᱫ ᱵᱚᱱᱟ᱾ ᱚᱱᱟ ᱞᱟᱹᱜᱤᱫ ᱛᱮ ᱛᱤᱦᱤᱧ ᱞᱟᱹᱠᱛᱤ ᱠᱟᱱᱟ ᱡᱚᱛᱚ ᱡᱩᱣᱟᱹᱱ ᱠᱚᱣᱟᱜ ᱚᱱᱮ ᱚᱱᱟ ᱠᱟᱹᱯᱤ ᱜᱮ ᱥᱟᱵ ᱨᱮᱱᱟᱜ, ᱚᱱᱮ ᱚᱱᱟ ᱠᱚᱞᱚᱢ ᱠᱟᱹᱯᱤ ᱜᱮ ᱥᱟᱵ ᱨᱮᱱᱟᱜ, ᱡᱟᱦᱟᱸ ᱫᱚ ᱠᱟᱹᱯᱤ ᱛᱟᱨᱣᱟᱲᱤ ᱠᱷᱚᱱ ᱦᱚᱸ ᱞᱟᱥᱮᱨᱟ᱾ ᱚᱱᱟᱛᱮ ᱟᱯᱱᱟᱨᱟᱜ ᱱᱟᱜᱟᱢ, ᱟᱯᱱᱟᱨᱟᱜ ᱩᱯᱨᱩᱢ ᱢᱟ ᱠᱷᱚᱫᱟᱜ ᱜᱮ, ᱥᱟᱶ ᱥᱟᱶᱛᱮ ᱵᱟᱹᱭᱨᱤ ᱠᱚᱣᱟᱜ ᱚᱱᱟ ᱡᱟᱦᱟᱸ ᱢᱩᱞᱢᱩᱨᱤ ᱮᱦᱚᱵ ᱟᱠᱟᱫ ᱠᱚ, ᱚᱱᱟ ᱠᱚᱦᱚᱸ ᱡᱮᱢᱚᱱ ᱦᱟᱹᱯᱤᱫ ᱩᱛᱟᱹᱨᱚᱜ ᱛᱟᱠᱚ ᱢᱟ᱾ ᱛᱤᱦᱤᱧ ᱞᱟᱹᱠᱛᱤ ᱢᱮᱱᱟᱜ ᱟᱠᱟᱫᱟ ᱥᱮ ᱱᱚᱣᱟ ᱠᱚ ᱥᱟᱵ ᱫᱚᱦᱚ ᱨᱮᱱᱟᱜ? ᱩᱱᱟᱹᱜ ᱫᱤᱱ ᱢᱚᱪᱟ ᱢᱚᱪᱟ ᱛᱮ ᱦᱮᱡ ᱟᱠᱟᱱᱟ, ᱢᱮᱱᱠᱷᱟᱱ ᱛᱤᱦᱤᱧ ᱮᱠᱟᱞ ᱛᱮ ᱠᱷᱚᱫᱟ ᱫᱚᱦᱚ ᱨᱮᱱᱟᱜ ᱞᱟᱹᱠᱛᱤ ᱢᱮᱱᱟᱜ ᱟᱠᱟᱫᱟ᱾ ᱢᱤᱫ ᱵᱟᱨ ᱦᱚᱭᱛᱳ ᱢᱮᱱᱟᱜ ᱟᱠᱟᱫ ᱠᱚᱣᱟ ᱢᱟᱨᱟᱝ ᱯᱚᱱᱰᱤᱛ ᱠᱚ, ᱡᱟᱦᱟᱸᱭ ᱠᱚᱫᱚ ᱢᱚᱱᱮᱭᱟᱠᱚ ᱰᱟᱹᱱ ᱫᱚ ᱯᱨᱚᱛᱷᱟ ᱠᱟᱱᱟ, ᱢᱚᱱᱮᱭᱟᱠᱚ᱾ ᱢᱮᱱᱠᱷᱟᱱ ᱯᱨᱚᱛᱷᱟ ᱚᱠᱟ ᱵᱚᱱ ᱢᱮᱛᱟᱜᱼᱟ? ᱯᱨᱚᱛᱷᱟ ᱱᱚᱣᱟ ᱫᱚ ᱵᱟᱭ ᱦᱩᱭ ᱫᱟᱲᱮᱭᱟᱜᱼᱟ ᱥᱮ᱾ ᱰᱟᱹᱱ ᱠᱤ ᱯᱨᱚᱛᱷᱟ ᱠᱟᱱᱟ? ᱰᱟᱹᱱ ᱠᱤ ᱫᱤᱱᱟᱹᱢ ᱦᱤᱞᱳᱜ ᱵᱚᱱ ᱞᱟᱜᱟᱭᱮᱫ ᱠᱚᱣᱟ? ᱫᱤᱱᱟᱹᱢ ᱦᱤᱞᱳᱜ ᱠᱚ ᱟᱛᱳ ᱨᱮᱠᱚ ᱫᱟᱞ ᱜᱚᱡᱮᱫ ᱠᱚᱣᱟ? ᱱᱚᱝᱠᱟ ᱜᱮ ᱠᱟᱱᱟ? ᱢᱤᱫ ᱵᱟᱨᱭᱟ ᱜᱷᱚᱴᱚᱱ ᱡᱟᱦᱟᱸ ᱠᱚᱨᱮ ᱜᱷᱚᱴᱟᱣ ᱮᱱᱟ, ᱚᱱᱟ ᱫᱚ ᱵᱮᱛᱤᱠᱨᱚᱢ, ᱵᱟᱹᱲᱤᱡ ᱠᱟᱱᱟ᱾ ᱚᱱᱟ ᱵᱟᱹᱲᱤᱡ ᱠᱟᱱᱟ, ᱢᱤᱫ ᱵᱟᱨᱭᱟ ᱜᱷᱚᱴᱟᱣ ᱮᱱᱟ, ᱛᱟᱨ ᱢᱟᱱᱮ ᱡᱚᱛᱚ ᱜᱚᱴᱟ ᱥᱟᱶᱛᱟ ᱜᱮ ᱚᱱᱠᱟᱱ ᱜᱮᱭᱟ? ᱚᱱᱟ ᱡᱟᱦᱟᱸᱭ ᱠᱚ ᱢᱮᱱᱟ, ᱱᱩᱠᱩ ᱠᱷᱚᱱᱟᱜ ᱫᱚ ᱵᱚᱠᱟ ᱦᱚᱲ ᱚᱠᱚᱭ ᱠᱚ ᱦᱩᱭᱩᱜᱼᱟ? ᱵᱟᱹᱭᱨᱤ ᱠᱚᱫᱚ ᱠᱷᱟᱹᱞᱤ ᱮᱴᱟᱜ ᱡᱟᱹᱛᱤ ᱜᱮ ᱠᱟᱱᱟ ᱠᱚ, ᱱᱚᱣᱟ ᱫᱚ ᱵᱟᱝ ᱠᱟᱱᱟ᱾ ᱟᱯᱱᱟᱨ ᱦᱚᱲ ᱛᱟᱞᱟ ᱨᱮᱱ ᱜᱮ ᱵᱟᱹᱭᱨᱤ ᱫᱚᱠᱚ ᱡᱟᱹᱥᱛᱤᱭᱟ, ᱟᱨ ᱩᱱᱠᱩ ᱜᱮᱠᱚ ᱵᱚᱛᱚᱨᱟᱱᱟᱜ ᱠᱟᱱᱟ᱾ ᱩᱱᱠᱩ ᱜᱮ ᱵᱮᱥᱤ ᱵᱚᱛᱚᱨᱟᱱᱟᱜ ᱠᱟᱱᱟ ᱠᱚ᱾ ᱵᱟᱹᱭᱨᱤ ᱫᱚ ᱪᱟᱹᱞ ᱠᱚ ᱪᱟᱞᱟᱣᱟ, ᱟᱨ ᱱᱩᱭ ᱫᱚ ᱟᱯᱱᱟᱨ ᱨᱮᱱ ᱦᱚᱲ ᱡᱟᱦᱟᱸᱭ ᱠᱟᱱᱟᱭ, ᱩᱱᱤ ᱫᱚ ᱛᱟᱭᱚᱢ ᱥᱮᱫ ᱛᱮ ᱪᱷᱩᱨᱤᱭ ᱵᱷᱚᱥᱟᱜ ᱟᱢᱟ᱾ ᱢᱤᱫᱴᱟᱝ ᱠᱟᱹᱦᱱᱤᱧ ᱞᱟᱹᱭ ᱞᱮᱜᱮ, ᱪᱮᱫ ᱞᱮᱠᱟᱨᱮ ᱦᱚᱲ ᱠᱚ ᱠᱷᱟᱹᱯᱟᱹᱨᱤ ᱦᱚᱪᱚ ᱠᱚᱣᱟ᱾ ᱪᱮᱫ ᱞᱮᱠᱟ? ᱢᱤᱫᱴᱟᱝ ᱚᱲᱟᱜ ᱨᱮ ᱢᱤᱫᱴᱟᱝ ᱟᱭᱩ ᱦᱚᱲ ᱢᱮᱱᱟᱭ ᱠᱟᱫᱮᱭᱟ ᱟᱨ ᱟᱡᱨᱮᱱ ᱠᱚᱲᱟ ᱜᱤᱫᱟᱹᱨ ᱢᱮᱱᱟᱭ ᱠᱟᱫᱮᱭᱟ᱾ ᱛᱚ ᱩᱱᱤ ᱦᱚᱸᱭ ᱨᱟᱺᱰᱤ ᱜᱮᱭᱟ ᱟᱨ ᱠᱚᱲᱟ ᱜᱤᱫᱽᱨᱟᱹ ᱦᱚᱸ ᱡᱩᱣᱟᱹᱱ ᱧᱚᱜ ᱟᱠᱟᱱᱟᱭ᱾ ᱟᱫᱚ ᱫᱤᱱᱟᱹᱢ ᱦᱤᱞᱳᱜ ᱩᱱᱤ ᱠᱚᱲᱟ ᱜᱤᱫᱽᱨᱟᱹ ᱫᱚ ᱧᱤᱫᱟᱹ ᱧᱚᱜ ᱠᱟᱛᱮ ᱠᱟᱹᱴᱤᱡ ᱚᱲᱟᱜ ᱮ ᱨᱩᱣᱟᱹᱲᱟ᱾ ᱜᱟᱛᱮ ᱵᱟᱲᱟᱜᱼᱟᱭ ᱦᱟᱹᱱᱤ ᱱᱟᱹᱭ ᱥᱟᱞᱟᱜ, ᱠᱷᱮᱞ ᱠᱚ ᱪᱟᱞᱟᱜᱼᱟ, ᱦᱟᱱᱛᱮ ᱱᱟᱛᱮ ᱫᱟᱬᱟᱱ ᱠᱚ ᱪᱟᱞᱟᱜᱼᱟ, ᱯᱟᱛᱟ ᱧᱮᱞ ᱪᱷᱟᱛᱟ ᱧᱮᱞ᱾ ᱛᱟᱦᱚᱞᱮ ᱟᱡ ᱜᱚᱜᱚ ᱫᱚ ᱵᱟᱭ ᱵᱩᱡᱽ ᱫᱟᱲᱮᱭᱟᱜᱼᱟ ᱱᱩᱭ ᱪᱮᱫᱟᱜ ᱫᱚ ᱩᱱᱟᱹᱜ ᱮ ᱧᱤᱫᱟᱹᱜᱼᱟ ᱫᱤᱱᱟᱹᱢ ᱦᱤᱞᱳᱜ᱾ ᱟᱫᱚ ᱡᱟᱦᱟᱸᱭ ᱦᱚᱲ ᱠᱚ ᱢᱚᱱᱮᱭᱮᱫ ᱛᱟᱦᱮᱸᱫ ᱱᱩᱠᱤᱱ ᱠᱷᱟᱹᱯᱟᱹᱨᱤ ᱦᱚᱪᱚ ᱠᱤᱱ ᱦᱩᱭᱩᱜᱼᱟ, ᱟᱫᱚ ᱠᱚ ᱢᱮᱛᱟᱣᱟᱭ ᱠᱟᱱᱟ, "ᱟᱢᱨᱮᱱ ᱜᱤᱫᱽᱨᱟᱹ ᱫᱚ ᱦᱟᱺᱰᱤ ᱫᱚᱢᱮ ᱯᱟᱹᱣᱨᱟᱹᱭ ᱧᱩᱭᱟ᱾" ᱟᱡ ᱜᱚᱜᱚ ᱛᱚ ᱟᱨ ᱵᱟᱭ ᱯᱟᱹᱛᱭᱟᱹᱜᱼᱟ᱾ ᱢᱮᱛᱟᱭ ᱠᱟᱱᱟ ᱠᱚ, "ᱦᱮᱸ, ᱟᱢ ᱵᱟᱠᱷᱟᱱ ᱩᱱᱤ ᱡᱚᱠᱷᱚᱱᱮ ᱦᱤᱡᱩᱜᱼᱟ ᱥᱮ, ᱡᱟᱹᱯᱤᱫᱟᱭ ᱥᱮ, ᱡᱤᱭᱮ ᱢᱮᱥᱮ, ᱡᱤᱭᱮ ᱢᱮᱥᱮ ᱦᱟᱸᱜ, ᱥᱚᱢ ᱧᱟᱢᱟ᱾" ᱟᱨ ᱩᱱᱤ ᱠᱚᱲᱟ ᱜᱤᱫᱽᱨᱟᱹ ᱦᱚᱸᱠᱚ ᱢᱮᱛᱟᱣᱟᱭ ᱠᱟᱱᱟ, ᱠᱟᱨᱚᱱ ᱠᱚᱲᱟ ᱜᱤᱫᱽᱨᱟᱹ ᱟᱡ ᱜᱚᱜᱚ ᱦᱚᱸ ᱟᱹᱰᱤ ᱜᱷᱟᱹᱲᱤᱡ ᱵᱮᱸᱜᱮᱫ ᱮ ᱛᱟᱦᱮᱱᱟ ᱛᱚ ᱧᱤᱫᱟᱹ, ᱛᱤᱱ ᱜᱷᱟᱹᱲᱤᱡ ᱜᱤᱫᱟᱹᱨ ᱵᱟᱭ ᱨᱩᱣᱟᱹᱲᱟ, ᱚᱠᱚᱭ ᱮᱸᱜᱟᱛᱟᱜ ᱢᱮᱫ ᱡᱟᱹᱯᱤᱫᱚᱜ ᱛᱟᱭᱟ? ᱚᱠᱚᱭ ᱦᱚᱸ ᱚᱱᱠᱟᱱ ᱮᱸᱜᱟᱛ ᱵᱟᱹᱱᱩᱜ ᱟᱠᱟᱫ ᱠᱚᱣᱟ᱾ ᱛᱟᱦᱞᱮ ᱜᱤᱫᱟᱹᱨ ᱠᱚ ᱢᱮᱛᱟᱭᱟ, "ᱟᱢ ᱜᱚᱜᱚ ᱩᱱ ᱜᱷᱟᱹᱲᱤᱡ ᱪᱮᱫᱟᱜ ᱵᱮᱸᱜᱮᱫ ᱮ ᱛᱟᱦᱮᱱᱟ ᱵᱟᱲᱟᱭᱟᱢ? ᱟᱢᱮᱢ ᱡᱟᱹᱯᱤᱫᱟ ᱟᱨ ᱩᱱᱤ ᱩᱰᱩᱠᱚᱜᱼᱟᱭ, ᱡᱚᱱᱚᱜ ᱛᱮ ᱵᱟᱸᱫᱮᱜᱼᱟᱭ ᱟᱨᱮ ᱪᱟᱞᱟᱜᱼᱟ᱾" ᱢᱮᱛᱟᱭ ᱠᱟᱱᱟ ᱠᱚ, "ᱧᱮᱞᱮ ᱢᱮᱥᱮ, ᱵᱟᱠᱷᱟᱱ ᱞᱚᱠᱠᱷᱚᱭᱮᱢ, ᱩᱱᱤ ᱰᱟᱹᱱ ᱜᱮᱭᱟᱭ᱾" ᱛᱟᱦᱞᱮ ᱦᱮᱱᱚ ᱠᱟᱞᱮ ᱪᱤᱠᱟᱹᱣ ᱠᱟᱱᱟ, ᱢᱤᱫ ᱫᱤᱱ ᱩᱱᱤ ᱜᱤᱫᱽᱨᱟᱹ ᱛᱟᱭᱚᱢ ᱧᱚᱜ ᱛᱮ ᱨᱩᱣᱟᱹᱲ ᱠᱟᱱᱟᱭ ᱟᱨᱮ ᱡᱟᱹᱯᱤᱫ ᱮᱫᱟ᱾ ᱟᱨ ᱟᱡ ᱜᱚᱜᱚ ᱦᱚᱸᱭ ᱢᱮᱱᱫᱟ, "ᱜᱤᱫᱟᱹᱨ ᱠᱚ ᱢᱮᱱᱮᱫ ᱫᱚ ᱦᱟᱺᱰᱤᱧ ᱧᱩᱭᱮᱫ ᱛᱤᱧᱟᱹ, ᱛᱤᱱᱟᱹᱜ ᱥᱟᱹᱨᱤ, ᱛᱤᱱᱟᱹᱜ ᱮᱲᱮ, ᱦᱟᱯᱮ ᱥᱮ ᱵᱷᱟᱞᱟᱧ ᱥᱮᱱ ᱞᱮᱱ ᱜᱮ, ᱧᱮᱞ ᱞᱮᱜᱮ, ᱛᱤᱱᱟᱹᱧ ᱪᱮᱠ ᱞᱮᱜᱮ᱾" ᱟᱨ ᱚᱱᱠᱟᱭ ᱡᱤᱭᱮ ᱠᱟᱱ ᱛᱟᱦᱮᱸᱫ ᱡᱮ ᱥᱟᱹᱨᱤᱜᱮ ᱦᱟᱺᱰᱤ ᱧᱩ ᱠᱟᱫᱟ ᱥᱮ ᱦᱚᱲ ᱜᱮᱠᱚ ᱢᱮᱢᱮᱱ ᱠᱟᱱᱟ᱾ ᱟᱨ ᱚᱱᱮ ᱚᱱᱟ ᱜᱮ ᱦᱩᱭᱱᱟ ᱡᱚᱛᱚ ᱠᱷᱚᱱ ᱢᱟᱨᱟᱝ ᱠᱟᱞ᱾ ᱟᱨ ᱚᱸᱰᱮ ᱜᱮ ᱩᱱᱠᱤᱱᱟᱜ ᱠᱷᱟᱹᱯᱟᱹᱨᱤ ᱨᱮᱱᱟᱜ ᱮᱛᱚᱦᱚᱵ᱾ ᱠᱷᱟᱹᱯᱟᱹᱨᱤ ᱞᱟᱜᱟᱣ ᱦᱚᱲ ᱫᱚ ᱴᱷᱤᱠ ᱵᱟᱨ ᱫᱷᱟᱨᱮ ᱜᱮ ᱥᱩᱲᱩ ᱥᱩᱲᱤ ᱫᱚᱠᱚ ᱮᱢ ᱟᱠᱟᱫᱟ᱾ ᱱᱚᱝᱠᱟ ᱠᱟᱛᱮ ᱛᱤᱦᱤᱧ ᱱᱚᱜᱼᱚᱭ ᱱᱚᱣᱟ ᱨᱩᱞᱥ ᱮᱯᱞᱟᱭ ᱠᱟᱛᱮ ᱜᱮ ᱛᱤᱦᱤᱧ ᱟᱵᱚ ᱦᱚᱸ ᱠᱚ ᱵᱷᱤᱱᱟᱹᱭᱮᱫ ᱵᱚᱱᱟ, ᱟᱵᱚᱣᱟᱜ ᱡᱩᱢᱤᱫ ᱦᱚᱸᱛᱚ ᱠᱚ ᱵᱷᱟᱸᱜᱚᱲ ᱮᱫᱟ᱾ ᱛᱤᱦᱤᱧ ᱚᱱᱮ ᱚᱱᱟ ᱢᱟᱹᱡᱷᱤ ᱵᱤᱪᱟᱹᱨ ᱨᱮᱦᱚᱸ ᱛᱤᱦᱤᱧ ᱯᱨᱚᱵᱷᱟᱵᱽ ᱯᱟᱲᱟᱜ ᱠᱟᱱᱟ᱾ ᱚᱠᱟ ᱞᱮᱠᱟ? ᱦᱮᱸ, ᱩᱱᱤ ᱵᱤᱡᱮᱯᱤ ᱯᱟᱨᱴᱤᱭᱟᱭ, ᱵᱟᱲᱟᱭᱟᱢ? ᱱᱟᱹᱭ ᱠᱚᱝᱜᱨᱮᱥ ᱠᱟᱱᱟᱭ᱾ ᱟᱫᱚ ᱢᱟᱹᱡᱷᱤᱭᱟᱜ ᱡᱟᱦᱟᱸ ᱛᱤᱱᱟᱹᱜ ᱥᱚᱛᱟᱱ ᱵᱤᱪᱟᱹᱨ ᱛᱟᱦᱮᱸ ᱠᱟᱱ ᱛᱟᱭ, ᱚᱱᱟ ᱫᱚ ᱟᱫᱚ ᱠᱚ ᱵᱚᱰᱮ ᱪᱟᱵᱟ ᱠᱟᱫᱟ, ᱵᱚᱰᱮ ᱪᱟᱵᱟ ᱠᱟᱫᱟ ᱠᱚ᱾ ᱟᱫᱚ ᱥᱟᱹᱨᱤ ᱥᱟᱹᱨᱤ ᱱᱚᱜᱼᱚᱭ ᱡᱮ ᱵᱤᱥ ᱢᱤᱫ ᱫᱷᱟᱣ ᱵᱚᱞᱚᱱ ᱠᱟᱱ ᱢᱤᱫ ᱢᱤᱫ ᱦᱚᱲᱟᱜ ᱢᱚᱱᱮ ᱨᱮ, ᱚᱱᱮ ᱚᱱᱟ ᱵᱤᱥ ᱟᱫᱚ ᱵᱟᱝ ᱚᱪᱚᱜᱚᱜ ᱠᱟᱱᱟ᱾ ᱛᱚᱵᱮ ᱠᱩᱠᱞᱤ ᱦᱮᱡ ᱫᱟᱲᱮᱭᱟᱜᱼᱟ, ᱛᱟᱦᱞᱮ ᱠᱤ ᱨᱟᱡᱽᱟᱹᱨᱤ ᱨᱮᱱᱟᱜ ᱞᱟᱹᱠᱛᱤ ᱵᱟᱹᱱᱩᱜᱼᱟ? ᱢᱮᱱᱟᱜᱼᱟ, ᱢᱮᱱᱟᱜᱼᱟ, ᱞᱟᱹᱠᱛᱤ ᱮᱠᱟᱞ ᱢᱮᱱᱟᱜ ᱟᱠᱟᱫᱟ᱾ ᱵᱟᱹᱱᱩᱜᱼᱟ ᱱᱚᱣᱟ ᱠᱟᱛᱷᱟ ᱫᱚ ᱵᱟᱝᱟ᱾ ᱢᱮᱱᱠᱷᱟᱱ ᱚᱱᱠᱟ ᱞᱟᱦᱟ ᱛᱮᱭᱟᱨᱚᱜ ᱞᱟᱜᱟᱣ ᱢᱮᱭᱟ ᱛᱚ, ᱵᱟᱰᱟᱭ ᱞᱟᱜᱟᱣ ᱢᱮᱭᱟ ᱛᱚ, ᱵᱩᱡᱷᱟᱹᱣ ᱞᱟᱜᱟᱣ ᱢᱮᱭᱟ ᱛᱚ᱾ ᱦᱚᱸ, ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱢᱤᱫ ᱫᱤᱱ ᱥᱩᱥᱟᱱᱛᱚ ᱫᱟ ᱛᱟᱹᱞᱤᱧ ᱞᱤᱧ ᱜᱟᱞᱢᱟᱨᱟᱣᱮᱫ ᱛᱟᱦᱮᱸᱫ, ᱪᱮᱫᱟᱜ ᱟᱵᱚᱣᱟᱜ ᱥᱟᱶᱛᱟ ᱨᱮ ᱢᱤᱫᱴᱟᱝ ᱢᱟᱨᱟᱝ ᱞᱤᱰᱟᱨ ᱵᱟᱹᱱᱩᱜ ᱠᱚᱣᱟ, ᱛᱤᱠᱷᱚᱲ ᱞᱤᱰᱟᱨ ᱵᱟᱹᱱᱩᱜ ᱠᱚᱣᱟ, ᱪᱮᱫᱟᱜ ᱵᱟᱹᱱᱩᱜ ᱠᱚᱣᱟ? ᱟᱹᱰᱤ ᱦᱚᱲ ᱜᱮ ᱢᱮᱱᱟᱜ ᱵᱚᱱᱟ, ᱠᱚᱞᱮᱡᱽ ᱠᱚᱵᱚᱱ ᱯᱟᱲᱦᱟᱣ ᱯᱟᱨᱚᱢ ᱟᱠᱟᱫᱟ, ᱚᱠᱚᱭ ᱠᱚᱫᱚ ᱠᱚᱞᱮᱡᱽ ᱠᱚᱨᱮ ᱠᱚ ᱯᱟᱲᱦᱟᱜ ᱠᱟᱱᱟ, ᱚᱠᱚᱭ ᱠᱚᱫᱚ ᱠᱚᱞᱮᱡᱽ ᱠᱚ ᱯᱟᱲᱦᱟᱣ ᱯᱟᱨᱚᱢ ᱠᱟᱛᱮ ᱪᱟᱹᱠᱨᱤ ᱦᱚᱸᱠᱚ ᱧᱟᱢ ᱟᱠᱟᱫᱟ, ᱢᱮᱱᱠᱷᱟᱱ ᱞᱤᱰᱟᱨ ᱛᱚ ᱟᱨ ᱵᱟᱝ ᱠᱚ ᱵᱮᱱᱟᱣ ᱫᱟᱲᱮ ᱠᱟᱣᱫᱟ᱾ ᱩᱱᱟᱹᱜ ᱮ ᱯᱟᱲᱦᱟᱣ ᱠᱮᱫ ᱨᱮᱦᱚᱸ, ᱪᱟᱹᱠᱨᱤ ᱢᱟᱹᱠᱨᱤ ᱚᱠᱚᱭ ᱠᱚᱫᱚ ᱠᱚ ᱯᱟᱲᱦᱟᱣ ᱯᱟᱨᱚᱢ ᱟᱠᱟᱫᱟ, ᱮᱱ ᱨᱮᱦᱚᱸ ᱟᱨ ᱞᱤᱰᱟᱨ ᱵᱟᱠᱚ ᱵᱮᱱᱟᱣ ᱫᱟᱲᱮᱭᱟᱫᱟ᱾ ᱪᱮᱫᱟᱜ? ᱱᱚᱣᱟ ᱜᱮ ᱡᱚᱛᱚ ᱠᱷᱚᱱ ᱢᱟᱨᱟᱝ ᱠᱩᱠᱞᱤ᱾ ᱠᱟᱨᱚᱱ ᱫᱚ ᱦᱩᱭᱩᱜ ᱠᱟᱱᱟ, ᱡᱚᱠᱷᱚᱱ ᱟᱵᱚᱨᱮᱱ ᱜᱤᱫᱟᱹᱨ ᱯᱤᱫᱟᱹᱨ ᱡᱟᱦᱟᱸᱭ ᱜᱮ ᱠᱚᱞᱮᱡᱽ ᱠᱚ ᱪᱟᱞᱟᱜᱼᱟ, "ᱮ ᱵᱟᱹᱵᱩ, ᱥᱮᱱᱚᱜ ᱢᱮ, ᱚᱠᱚᱭ ᱥᱟᱞᱟᱜ ᱦᱚᱸ ᱟᱞᱚᱢ ᱠᱷᱟᱹᱯᱟᱹᱨᱤ ᱵᱟᱲᱟᱜᱼᱟ, ᱟᱞᱚᱢ ᱨᱚᱲ ᱵᱟᱲᱟᱭᱟ, ᱟᱨ ᱨᱟᱡᱽᱱᱤᱛᱤ ᱵᱟᱡᱽᱱᱤᱛᱤ ᱠᱚᱫᱚ ᱟᱢ ᱫᱚ ᱵᱟᱹᱜᱤᱭᱟᱛᱟᱢ ᱥᱮ, ᱟᱨ ᱯᱟᱲᱦᱟᱜ ᱢᱮ, ᱯᱟᱥ ᱢᱮ ᱟᱨ ᱪᱟᱹᱠᱨᱤ ᱢᱮ᱾" ᱱᱚᱜᱼᱚᱭ ᱡᱮ ᱢᱤᱫᱴᱟᱝ ᱢᱟᱭᱤᱱᱰ ᱥᱮᱴ, ᱟᱢ ᱫᱚ ᱠᱚᱞᱮᱡᱽ ᱮᱢ ᱥᱮᱱᱚᱜᱼᱟ, ᱯᱟᱲᱦᱟᱜ ᱟᱢ, ᱟᱨ ᱡᱟᱦᱟᱱᱟᱜ ᱮᱢ ᱪᱟᱹᱠᱨᱤᱭᱟ᱾ ᱵᱟᱠᱚ ᱢᱮᱛᱟ ᱠᱚᱣᱟ, "ᱵᱟᱹᱵᱩ, ᱟᱢ ᱢᱤᱫᱴᱟᱝ ᱵᱷᱟᱜᱮ ᱞᱤᱰᱟᱨ ᱦᱚᱸ ᱛᱮᱭᱟᱨ ᱞᱟᱜᱟᱣ ᱢᱮᱭᱟ ᱦᱟᱯᱮᱱ ᱫᱤᱱ ᱨᱮ, ᱠᱚᱞᱮᱡᱽ ᱨᱮ ᱨᱟᱡᱽᱱᱤᱛᱤ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾" ᱚᱱᱠᱟᱱ ᱦᱚᱸ ᱛᱮᱭᱟᱨᱚᱜ ᱞᱟᱜᱟᱜᱼᱟ᱾ ᱚᱱᱮ ᱚᱱᱟ ᱞᱮᱵᱮᱞ ᱨᱮᱢ ᱛᱮᱭᱟᱨᱚᱜ ᱞᱟᱜᱟᱜᱼᱟ, ᱡᱟᱦᱟᱸᱭ ᱫᱚ ᱴᱮᱵᱤᱞ ᱪᱟᱯᱲᱟᱣ ᱠᱟᱛᱮ, ᱢᱮᱫ ᱨᱮ ᱢᱮᱫ ᱠᱚᱭᱚᱜ ᱠᱟᱛᱮ ᱨᱚᱲ ᱨᱮᱱᱟᱜ ᱫᱟᱲᱮ ᱟᱨᱡᱟᱣ ᱫᱟᱲᱮᱭᱟᱜᱼᱟᱭ, ᱚᱱᱠᱟ ᱦᱚᱸ ᱛᱮᱭᱟᱨᱚᱜ ᱞᱟᱜᱟᱜᱼᱟ᱾ ᱛᱤᱦᱤᱧ ᱟᱯᱮ ᱟᱥᱟᱢ ᱯᱚᱱᱚᱛ ᱨᱮ ᱟᱭᱢᱟ ᱜᱟᱱ ᱢᱮᱱᱟᱜ ᱠᱚᱣᱟ ᱱᱚᱝᱠᱟᱱ ᱠᱚ, ᱟᱭᱢᱟ ᱜᱟᱱ ᱢᱮᱱᱟᱜ ᱯᱮᱭᱟ᱾ ᱠᱷᱟᱹᱞᱤ ᱢᱤᱫ ᱫᱷᱟᱣ ᱚᱱᱮ ᱚᱱᱟ ᱡᱟᱦᱟᱸ ᱠᱤᱱᱛᱩ ᱛᱮᱫ ᱢᱚᱱᱮ ᱨᱮ ᱢᱮᱱᱟᱜ ᱟᱠᱟᱫ, ᱚᱱᱟ ᱚᱪᱚᱜ ᱠᱟᱛᱮ ᱞᱟᱦᱟᱜ ᱯᱮᱥᱮ, ᱡᱚᱛᱚ ᱯᱮ ᱫᱟᱲᱮᱭᱟᱜᱼᱟ᱾ ᱡᱟᱦᱟᱸ ᱛᱤᱱᱟᱹᱜ ᱡᱟᱹᱱᱩᱢ ᱡᱷᱟᱹᱱᱴᱤ ᱛᱟᱦᱮᱱ ᱨᱮᱦᱚᱸ ᱚᱱᱟ ᱯᱟᱹᱴᱩᱵ ᱤᱫᱤᱭᱟᱯᱮ᱾ ᱠᱷᱟᱹᱞᱤ ᱚᱱᱮ ᱚᱱᱟ ᱫᱟᱲᱮ ᱡᱟᱦᱟᱸ ᱢᱚᱱᱮ ᱨᱮ ᱢᱮᱱᱟᱜ ᱟᱠᱟᱫ, ᱚᱱᱟ ᱫᱟᱲᱮ ᱥᱩᱫᱷᱩ ᱢᱤᱫ ᱫᱷᱟᱣ ᱮᱯᱞᱟᱭ ᱯᱮ, ᱢᱤᱫ ᱫᱷᱟᱣ᱾ ᱡᱚᱠᱷᱚᱱ ᱞᱚᱞᱚ ᱞᱚᱞᱚ ᱯᱳᱭᱞᱳ ᱪᱟ ᱵᱚᱱ ᱧᱩᱭᱟ, ᱢᱚᱱᱮ ᱦᱩᱭᱩᱜᱼᱟ ᱛᱤᱱᱟᱹᱜ ᱪᱚᱧ ᱪᱷᱮᱠᱟᱣ ᱜᱚᱫᱚᱜᱼᱟ᱾ ᱢᱤᱫ ᱫᱷᱟᱣ ᱯᱳᱭᱞᱳ ᱡᱚᱠᱷᱚᱱ ᱥᱩᱨᱠᱤᱢ ᱦᱟᱛᱟᱣ ᱜᱚᱫᱟ, ᱚ, ᱫᱚᱢᱮ ᱫᱚ ᱵᱟᱝ ᱞᱚᱞᱚ ᱠᱟᱱᱟ᱾ ᱦᱚᱸᱜᱼᱚᱭ ᱱᱚᱣᱟ, ᱚᱱᱟ ᱯᱳᱭᱞᱳ ᱢᱤᱫ ᱫᱷᱟᱣ ᱥᱤᱲᱩᱵ ᱜᱚᱫ ᱢᱮ, ᱧᱮᱞ ᱢᱮ ᱦᱟᱸᱜ ᱪᱮᱫᱠᱟ ᱵᱟᱢ ᱪᱟᱲᱪᱟᱲᱟᱣ ᱞᱟᱦᱟᱜ ᱠᱟᱱᱟ᱾ ᱚᱸᱰᱮ ᱚᱱᱟ ᱵᱚᱛᱚᱨ ᱡᱟᱦᱟᱸ ᱢᱮᱱᱟᱜ ᱟᱠᱟᱫᱟ, ᱚᱱᱟ ᱵᱚᱛᱚᱨ ᱛᱮᱫ ᱠᱟᱴᱟᱣ ᱞᱟᱜᱟᱜᱼᱟ, ᱛᱚᱵᱮ ᱟᱹᱱᱤᱡ ᱛᱚ ᱞᱟᱦᱟ ᱦᱩᱭᱩᱜᱼᱟ᱾ ᱛᱤᱦᱤᱧ ᱤᱧ ᱱᱚᱰᱮ ᱟᱯᱮ ᱥᱟᱢᱟᱝ ᱨᱤᱧ ᱛᱤᱸᱜᱩ ᱟᱠᱟᱱᱟ, ᱱᱚᱣᱟ ᱟᱹᱰᱤ ᱢᱟᱨᱟᱝ ᱢᱤᱫᱴᱟᱝ ᱡᱟᱨᱱᱤ ᱨᱮᱱᱟᱜ ᱠᱟᱹᱦᱱᱤ ᱦᱚᱸ ᱢᱮᱱᱟᱜ ᱟᱠᱟᱫᱟ᱾ ᱯᱟᱹᱴᱷᱩᱣᱟᱹ ᱜᱟᱶᱛᱟ ᱫᱚ ᱤᱧ ᱥᱟᱞᱟᱜ ᱫᱚ ᱠᱟᱹᱴᱤᱡ ᱠᱷᱚᱱᱟᱜ ᱫᱚ ᱵᱟᱭ ᱛᱟᱦᱮᱸ ᱟᱠᱟᱱᱟ᱾ ᱥᱟᱹᱨᱤ ᱠᱟᱛᱷᱟᱧ ᱢᱮᱱᱫᱟ, ᱢᱤᱫ ᱥᱚᱢᱚᱭ ᱫᱚ ᱤᱧ ᱫᱚ ᱵᱟᱝᱞᱟ ᱵᱤᱵᱷᱟᱜᱽ ᱛᱮᱜᱤᱧ ᱯᱟᱲᱦᱟᱣ ᱟᱠᱟᱱ ᱛᱟᱦᱮᱸᱫ, ᱠᱚᱞᱮᱡᱽ ᱠᱷᱚᱱ ᱥᱟᱱᱛᱟᱲᱤ ᱛᱤᱧ ᱯᱟᱲᱦᱟᱣ ᱟᱠᱟᱱᱟ᱾ ᱡᱮᱭ ᱥᱟᱱᱛᱟᱲᱤ ᱛᱤᱧ ᱯᱟᱲᱦᱟᱣ ᱮᱱᱟ, ᱥᱟᱱᱛᱟᱲ ᱯᱨᱚᱛᱤ ᱥᱮᱱᱴᱤᱢᱮᱱᱴ ᱮ ᱛᱮᱭᱟᱨ ᱠᱮᱫ ᱛᱤᱧᱟᱹ᱾ ᱥᱟᱱᱛᱟᱲ ᱯᱨᱚᱛᱤ ᱟᱹᱰᱤ ᱠᱤᱪᱷᱩ ᱠᱩᱠᱞᱤ ᱨᱮᱱᱟᱜ ᱛᱮᱞᱟᱭ ᱮᱢᱟᱣᱟᱫᱤᱧᱟ, ᱟᱹᱰᱤ ᱠᱤᱪᱷᱩ ᱠᱩᱠᱞᱤ ᱨᱮᱱᱟᱜ ᱛᱮᱞᱟᱭ ᱮᱢᱟᱣᱟᱫᱤᱧᱟ᱾ ᱚᱱᱟ ᱛᱟᱭᱚᱢ ᱯᱟᱹᱴᱷᱩᱣᱟᱹ ᱜᱟᱶᱛᱟ ᱦᱚᱸ ᱱᱚᱰᱮ ᱜᱚᱲᱚᱭᱮᱱᱟ ᱤᱧ ᱥᱟᱞᱟᱜ᱾ ᱛᱟᱦᱞᱮ ᱛᱚ ᱟᱹᱰᱤ ᱠᱤᱪᱷᱩ ᱵᱟᱲᱟᱭᱮᱱᱟ, ᱟᱭᱢᱟ, ᱟᱢᱫᱟ, ᱟᱢᱫᱟ ᱠᱤᱪᱷᱩ ᱵᱟᱲᱟᱭᱮᱱᱟ᱾ ᱢᱮᱱᱠᱷᱟᱱ ᱠᱚᱴᱴᱚᱨ ᱥᱟᱱᱛᱟᱲ ᱛᱤᱨᱤᱧ ᱵᱮᱱᱟᱣ ᱮᱱᱟ ᱵᱟᱲᱟᱭᱟᱯᱮ? ᱠᱚᱴᱴᱚᱨ ᱥᱟᱱᱛᱟᱲ ᱩᱱᱨᱤᱧ ᱵᱮᱱᱟᱣ ᱮᱱᱟ, ᱚᱱᱟ ᱠᱤᱪᱷᱩ ᱵᱟᱰᱟᱭ ᱠᱟᱛᱮ ᱡᱚᱠᱷᱚᱱ ᱫᱤᱠᱩ ᱥᱟᱞᱟᱜ ᱤᱧ ᱛᱩᱞᱟᱹ ᱡᱚᱠᱷᱟ ᱠᱮᱫᱟ, ᱩᱱ ᱤᱧ ᱠᱚᱴᱴᱚᱨ ᱥᱟᱱᱛᱟᱲ ᱮᱱᱟ᱾ ᱪᱮᱫᱟᱜ ᱥᱚᱨᱮᱥ ᱛᱟᱵᱚᱱᱟ ᱟᱵᱚᱣᱟᱜ ᱥᱟᱱᱟᱢᱟᱜ ᱵᱟᱲᱟᱭᱟᱯᱮ? ᱢᱤᱫᱴᱟᱝ ᱠᱟᱬᱟ ᱦᱚᱲ ᱦᱚᱸ ᱡᱩᱫᱤ ᱟᱵᱚᱨᱮᱱᱮ ᱨᱚᱲᱟ ᱚᱲᱟᱜ ᱨᱮ, ᱢᱤᱫᱴᱟᱝ ᱯᱮᱲᱟᱭ ᱦᱮᱡ ᱞᱮᱱᱠᱷᱟᱱ ᱢᱮᱛᱟᱣᱟᱭᱟᱭ, "ᱫᱩᱲᱩᱵ ᱢᱮ᱾" ᱟᱨ ᱚᱱᱮ ᱚᱱᱟ ᱨᱚᱲ ᱡᱩᱫᱤ ᱠᱟᱬᱟ ᱦᱚᱲ ᱦᱚᱸᱭ ᱟᱸᱡᱚᱢᱟ, ᱩᱱᱤ ᱵᱩᱡᱽ ᱫᱟᱲᱮᱭᱟᱫᱟᱭ ᱡᱮ ᱦᱚᱲᱮ ᱦᱮᱡ ᱟᱠᱟᱱᱟ᱾ ᱚᱱᱟᱛᱮᱭ ᱢᱮᱛᱟᱣᱟᱫᱮᱭᱟ, "ᱫᱩᱲᱩᱵ ᱢᱮ᱾" ᱜᱟᱹᱭ ᱰᱟᱹᱝᱨᱤ ᱫᱚ ᱵᱟᱭ ᱢᱮᱛᱟᱣᱟᱭ ᱠᱮᱭᱟ, "ᱟᱢ ᱫᱩᱲᱩᱵ ᱢᱮ", ᱢᱮᱛᱟᱣᱟᱭ ᱠᱮᱭᱟ, "ᱵᱩᱨᱩᱢᱚᱜ ᱢᱮ᱾" ᱪᱮᱬᱮ ᱪᱩᱯᱲᱤ ᱠᱷᱟᱱᱮ ᱢᱮᱛᱟᱣᱟᱭ ᱠᱮᱭᱟ, "ᱟᱵᱚᱜ ᱢᱮ᱾" ᱥᱤᱢ ᱠᱷᱟᱱᱮ ᱢᱮᱛᱟᱣᱟᱭ ᱠᱮᱭᱟ, "ᱚᱵᱚᱨᱚᱜ ᱢᱮ᱾" ᱵᱤᱧ ᱠᱷᱟᱱᱮ ᱢᱮᱛᱟᱣᱟᱭ ᱠᱮᱭᱟ, "ᱯᱤᱴᱤᱜ ᱢᱮ᱾" ᱱᱚᱜᱼᱚᱭ ᱡᱮ ᱟᱵᱚᱣᱟᱜ ᱥᱟᱱᱟᱢ ᱠᱤᱪᱷᱩ ᱨᱮᱜᱮ ᱱᱩᱱᱟᱹᱜ ᱫᱷᱚᱱ ᱢᱮᱱᱟᱜ ᱟᱠᱟᱫ ᱛᱟᱵᱚᱱᱟ ᱥᱮ, ᱟᱵᱚ ᱵᱟᱰᱟᱭ ᱜᱮ ᱵᱟᱵᱚᱱ ᱵᱟᱲᱟᱭᱟ ᱡᱮ ᱢᱩᱨᱟᱹᱭ ᱯᱮᱨᱮᱡ ᱛᱤᱱᱟᱹᱜ ᱫᱷᱚᱱ ᱢᱮᱱᱟᱜᱼᱟ᱾ ᱠᱷᱟᱹᱞᱤ ᱢᱤᱫ ᱫᱷᱟᱣ ᱵᱮᱸᱜᱮᱫ ᱠᱟᱛᱮ ᱧᱮᱞ ᱨᱮᱱᱟᱜ ᱞᱟᱹᱠᱛᱤ ᱢᱮᱱᱟᱜ ᱟᱠᱟᱫᱟ᱾ ᱥᱚᱱᱟ ᱠᱷᱚᱱ ᱦᱚᱸ ᱥᱚᱨᱮᱥ ᱟᱵᱚᱣᱟᱜ ᱡᱟᱦᱟᱸ ᱥᱟᱶᱛᱟ ᱠᱟᱱ ᱛᱟᱵᱚᱱᱟ, ᱱᱚᱣᱟ ᱥᱟᱶᱛᱟ ᱨᱮ ᱱᱩᱱᱟᱹᱜ ᱫᱟᱢᱟᱱ ᱠᱤᱪᱷᱩ ᱢᱮᱱᱟᱜ ᱟᱠᱟᱫᱟ, ᱚᱱᱟ ᱠᱚ ᱛᱤᱦᱤᱧ ᱡᱚᱜᱟᱣ ᱡᱚᱛᱚᱱ ᱨᱮᱱᱟᱜ ᱞᱟᱹᱠᱛᱤ ᱢᱮᱱᱟᱜ ᱟᱠᱟᱫᱟ᱾ ᱛᱤᱦᱤᱧ ᱡᱩᱫᱤ ᱵᱟᱵᱚᱱ ᱡᱚᱜᱟᱣ ᱡᱚᱛᱚᱱᱟ, ᱟᱫᱚᱜ ᱛᱟᱵᱚᱱᱟ᱾ ᱟᱫ ᱞᱮᱱᱠᱷᱟᱱ ᱛᱟᱭᱚᱢ ᱫᱟᱨᱟᱢ ᱡᱟᱦᱟᱸᱭ ᱠᱚ ᱨᱤᱥᱟᱨᱪᱟ ᱡᱮ ᱟᱹᱫᱤᱵᱟᱹᱥᱤ ᱥᱟᱱᱛᱟᱲ ᱚᱠᱚᱭ ᱠᱚ ᱛᱟᱦᱮᱸ ᱠᱟᱱᱟ, ᱩᱱᱠᱩ ᱫᱚ ᱟᱵᱚᱣᱟᱜ ᱱᱟᱜᱟᱢ ᱯᱟᱸᱡᱟᱛᱮ ᱵᱟᱠᱚ ᱧᱟᱢᱟ᱾ ᱪᱤᱠᱟᱹ ᱞᱮᱠᱟᱨᱮ ᱵᱟᱠᱚ ᱧᱟᱢᱟ? ᱟᱵᱚ ᱢᱟ ᱵᱟᱵᱚᱱ ᱚᱞ ᱫᱚᱦᱚ ᱟᱠᱟᱫ, ᱚᱞ ᱡᱚᱛᱚ ᱦᱚᱲ ᱟᱹᱣᱨᱤ ᱵᱚᱱ ᱮᱦᱚᱵᱟ ᱱᱤᱛ ᱦᱚᱸ᱾ ᱚᱠᱚᱭ ᱠᱚ ᱚᱞ ᱟᱠᱟᱫᱟ? ᱚᱞ ᱟᱠᱟᱫᱟ ᱠᱚ ᱫᱤᱠᱩ᱾ ᱪᱮᱫ ᱠᱚ ᱚᱞ ᱟᱠᱟᱫᱟ? ᱥᱟᱱᱛᱟᱲ ᱫᱚ ᱢᱤᱫ ᱚᱥᱚᱵᱷᱭᱚ ᱡᱟᱹᱛᱤ ᱠᱟᱱᱟ ᱠᱚ᱾ ᱱᱚᱣᱟ ᱠᱚ ᱯᱟᱸᱡᱟ ᱧᱟᱢᱟ᱾ ᱪᱮᱫ ᱠᱚ ᱯᱟᱸᱡᱟ ᱧᱟᱢᱟ? ᱥᱟᱱᱛᱟᱲ ᱚᱠᱚᱭ ᱠᱟᱱᱟ ᱠᱚ? ᱥᱟᱱᱛᱟᱲ ᱩᱱᱠᱩ ᱠᱟᱱᱟ ᱠᱚ ᱡᱟᱦᱟᱸᱭ ᱫᱚ ᱛᱤᱨᱞᱟᱹ ᱠᱚᱠᱚ ᱥᱟᱥᱮᱛ ᱠᱚᱣᱟ, ᱩᱱᱠᱩ ᱠᱟᱱᱟ ᱠᱚ ᱥᱟᱱᱛᱟᱲ᱾ ᱱᱚᱣᱟ ᱠᱚ ᱚᱞ ᱟᱠᱟᱫᱟ᱾ ᱪᱮᱫ ᱠᱚ ᱧᱟᱢᱟ ᱩᱱ ᱥᱚᱢᱚᱭ ᱥᱟᱱᱛᱟᱲ ᱵᱟᱵᱚᱫ ᱛᱮ ᱯᱟᱸᱡᱟ ᱨᱮ? ᱡᱮ ᱥᱟᱱᱛᱟᱲ ᱫᱚ ᱩᱱᱠᱩ ᱠᱟᱱᱟ ᱠᱚ ᱡᱟᱦᱟᱸᱭ ᱥᱟᱱᱛᱟᱲᱟᱜ ᱫᱚ ᱯᱳᱭᱞᱳ ᱥᱟᱥᱮᱛ ᱜᱮ ᱦᱩᱭᱩᱜ ᱠᱟᱱ ᱛᱟᱠᱚᱣᱟ ᱵᱤᱴ ᱞᱟᱦᱟ᱾ ᱱᱚᱣᱟ ᱠᱚ ᱚᱞ ᱟᱠᱟᱫᱟ, ᱱᱚᱣᱟ ᱠᱚ ᱧᱟᱢᱟ᱾ ᱪᱮᱫ ᱠᱚ ᱧᱟᱢᱟ? ᱥᱟᱱᱛᱟᱲ ᱚᱠᱚᱭ ᱠᱟᱱᱟ ᱠᱚ? ᱱᱚᱣᱟ ᱯᱟᱸᱡᱟ ᱛᱮᱠᱚ ᱧᱟᱢᱟ ᱡᱮ ᱥᱟᱱᱛᱟᱲ ᱫᱚ ᱡᱟᱦᱟᱸᱭ ᱫᱚ ᱛᱤᱨᱞᱟᱹ ᱠᱚ ᱥᱟᱥᱮᱛ ᱠᱟᱛᱮ ᱥᱩᱠ ᱥᱟᱱᱛᱤ ᱠᱚ ᱧᱟᱢᱟ, ᱥᱟᱭᱠᱳ ᱠᱟᱱᱟ ᱠᱚ, ᱩᱱᱠᱩ ᱠᱟᱱᱟ ᱠᱚ ᱥᱟᱱᱛᱟᱲ᱾ ᱦᱚᱸᱜᱼᱚ ᱱᱟ ᱠᱚ ᱚᱞ ᱫᱚᱦᱚ ᱠᱟᱫᱟ᱾ ᱚᱠᱚᱭ ᱠᱚ ᱚᱞ ᱫᱚᱦᱚ ᱠᱟᱫᱟ? ᱪᱷᱟᱹᱛᱤᱠ ᱠᱚ ᱚᱞ ᱫᱚᱦᱚ ᱠᱟᱫᱟ, ᱫᱤᱠᱩ ᱯᱩᱥᱤ ᱠᱚ ᱚᱞ ᱫᱚᱦᱚ ᱠᱟᱫᱟ᱾ ᱚᱱᱟ ᱠᱚ ᱧᱟᱢᱟ ᱯᱟᱸᱡᱟ ᱛᱮ᱾ ᱟᱵᱚ ᱛᱚ ᱟᱨ ᱵᱟᱵᱚᱱ ᱚᱞ ᱟᱠᱟᱫᱟ᱾ ᱚᱱᱟ ᱞᱟᱹᱜᱤᱫ ᱞᱟᱹᱠᱛᱤ ᱢᱮᱱᱟᱜᱼᱟ ᱛᱤᱦᱤᱧ ᱚᱞ ᱨᱮᱱᱟᱜ, ᱡᱚᱵᱟᱵ ᱮᱢ ᱨᱮᱱᱟᱜ᱾ ᱫᱤᱱᱟᱹᱢ ᱦᱤᱞᱳᱜ ᱜᱮᱯᱮ ᱧᱮᱞᱟ, ᱟᱭᱢᱟ ᱠᱤᱪᱷᱩ ᱠᱟᱛᱷᱟ ᱥᱟᱢᱟᱝ ᱨᱮ ᱦᱤᱡᱩᱜᱚᱜ ᱠᱟᱱᱟ᱾ ᱟᱹᱫᱤᱵᱟᱹᱥᱤ ᱠᱚ ᱵᱟᱵᱚᱫ ᱠᱚ ᱨᱤᱥᱟᱨᱪ ᱮᱫᱟ, ᱱᱩᱱᱟᱹᱜ ᱵᱷᱩᱞ ᱵᱷᱟᱞ ᱛᱚᱛᱛᱷᱚ ᱠᱚ ᱯᱚᱨᱤᱵᱮᱥᱚᱱ ᱮᱫᱟ, ᱰᱮᱴᱟ ᱵᱮᱜᱚᱨ ᱚᱞ ᱠᱚ ᱥᱚᱫᱚᱨ ᱮᱫᱟ, ᱢᱮᱱᱠᱷᱟᱱ ᱟᱵᱚ ᱵᱟᱵᱚᱱ ᱞᱟᱹᱭ ᱫᱟᱲᱮᱭᱟᱜ ᱠᱟᱱᱟ᱾ ᱪᱮᱫᱟᱜ? ᱟᱵᱚ ᱚᱱᱮ ᱚᱱᱟ ᱚᱞ ᱨᱮᱱᱟᱜ ᱫᱟᱲᱮ ᱵᱚᱱ ᱟᱫ ᱮᱫᱟ᱾ ᱛᱤᱦᱤᱧ ᱚᱱᱟ ᱟᱨᱦᱚᱸ ᱡᱤᱭᱟᱹᱲ ᱞᱟᱜᱟᱜᱼᱟ᱾ ᱵᱷᱟᱨᱚᱛ ᱫᱤᱥᱚᱢ ᱨᱮ ᱯᱷᱩᱨᱜᱟᱹᱞ ᱡᱚᱠᱷᱚᱱ ᱦᱩᱭ ᱞᱮᱱᱟ, ᱚᱱᱟ ᱯᱷᱩᱨᱜᱟᱹᱞ ᱨᱮᱱᱟᱜ ᱟᱸᱫᱳᱲ ᱜᱮ ᱛᱮᱭᱟᱨ ᱞᱮᱱᱟ ᱚᱞ ᱛᱟᱞᱟᱛᱮ᱾ ᱚᱞ ᱛᱟᱞᱟᱛᱮ ᱚᱱᱟ ᱟᱸᱫᱳᱲ ᱛᱮᱭᱟᱨ ᱞᱮᱱᱟ᱾ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱟᱨ ᱯᱷᱩᱨᱜᱟᱹᱞ ᱵᱷᱟᱨᱚᱛ ᱫᱤᱥᱚᱢ ᱨᱮ ᱯᱳᱭᱞᱳ ᱟᱹᱫᱤᱢ ᱡᱟᱦᱟᱸᱭ ᱠᱟᱱᱟ ᱠᱚ, ᱩᱱᱠᱩ ᱜᱮ ᱡᱚᱠᱷᱚᱱ ᱢᱮᱱᱟᱜ ᱟᱠᱟᱫ ᱠᱚᱣᱟ ᱯᱚᱨᱟᱫᱷᱤᱱ ᱨᱮ, ᱮᱸᱰᱮᱠᱷᱟᱱ ᱛᱚ ᱞᱟᱹᱠᱛᱤᱜ ᱜᱮᱭᱟ ᱦᱩᱞᱥᱟᱹᱭ᱾ ᱡᱟᱦᱟᱸᱭ ᱡᱟᱹᱛᱤ ᱟᱯᱱᱟᱨᱟᱜ ᱥᱟᱶᱛᱟ ᱵᱟᱧᱪᱟᱣ ᱞᱟᱹᱜᱤᱫ, ᱟᱯᱱᱟᱨᱟᱜ ᱡᱟᱹᱛᱤ ᱵᱟᱧᱪᱟᱣ ᱞᱟᱹᱜᱤᱫ, ᱨᱚᱲ, ᱫᱷᱚᱨᱚᱢ, ᱯᱟᱹᱨᱥᱤ ᱵᱟᱧᱪᱟᱣ ᱞᱟᱹᱜᱤᱫ ᱩᱱᱫᱤᱱ ᱠᱷᱚᱱᱟᱜ ᱮ ᱞᱟᱹᱲᱦᱟᱹᱭ ᱟᱹᱜᱩ ᱟᱠᱟᱫᱟ, ᱟᱨ ᱛᱤᱦᱤᱧ ᱡᱚᱠᱷᱚᱱ ᱩᱱᱤ ᱪᱮᱛᱟᱱ ᱨᱮ ᱟଘᱟᱛ ᱦᱩᱭᱩᱜᱼᱟ, ᱛᱟᱦᱚᱞᱮ ᱛᱚ ᱞᱟᱹᱠᱛᱤᱜ ᱜᱮᱭᱟ ᱟᱸᱫᱳᱲ, ᱛᱮᱭᱟᱨ ᱦᱩᱭᱩᱜ ᱜᱮᱭᱟ ᱟᱸᱫᱳᱲ᱾ ᱟᱵᱚ ᱜᱮᱛᱚ ᱞᱟᱜᱟᱣ ᱵᱚᱱᱟ ᱫᱟᱨᱟᱭ ᱠᱟᱱ ᱫᱤᱱ ᱞᱟᱹᱜᱤᱫ, ᱫᱟᱨᱟᱭ ᱠᱟᱱ ᱫᱤᱱ ᱨᱮᱱ ᱯᱤᱲᱦᱤ ᱠᱚ ᱞᱟᱹᱜᱤᱫ ᱚᱱᱮ ᱚᱱᱟ ᱱᱟᱯᱟᱭ ᱰᱟᱦᱟᱨ ᱵᱮᱱᱟᱣ ᱠᱟᱜ, ᱩᱱᱠᱩᱣᱟᱜ ᱛᱟᱲᱟᱢ ᱰᱟᱦᱟᱨ ᱨᱮ ᱵᱟᱦᱟ ᱛᱟᱥᱮ ᱠᱟᱜ, ᱟᱵᱚ ᱜᱮᱛᱚ ᱞᱟᱜᱟᱣ ᱵᱚᱱᱟ᱾ ᱚᱱᱟᱛᱮ ᱞᱟᱹᱠᱛᱤ ᱠᱟᱱᱟ ᱛᱮᱦᱮᱧ ᱥᱟᱱᱟᱢ ᱠᱚ ᱢᱤᱫ ᱛᱮ ᱠᱟᱹᱢᱤ ᱨᱮᱱᱟᱜ, ᱟᱯᱱᱟᱨᱟᱜ ᱥᱮᱨᱣᱟ ᱵᱟᱧᱪᱟᱣ ᱨᱮᱱᱟᱜ᱾ ᱥᱮᱨᱣᱟ ᱵᱟᱵᱚᱫ ᱢᱟ ᱟᱭᱢᱟ ᱠᱟᱛᱷᱟ ᱢᱮᱱᱟᱜ ᱟᱠᱟᱫᱟ, ᱟᱹᱨᱤᱪᱟᱹᱞᱤ ᱵᱟᱵᱚᱫ ᱟᱭᱢᱟ ᱠᱟᱛᱷᱟ ᱢᱮᱱᱟᱜ ᱟᱠᱟᱫᱟ, ᱟᱭᱢᱟ ᱠᱤᱪᱷᱩ ᱵᱚᱱ ᱨᱚᱲᱟ, ᱟᱭᱢᱟ ᱠᱤᱪᱷᱩ ᱵᱚᱱ ᱜᱟᱞᱢᱟᱨᱟᱣᱟ, ᱟᱨᱦᱚᱸ ᱡᱟᱦᱟᱱᱟᱜ ᱠᱩᱞᱤ ᱠᱩᱯᱩᱞᱤ ᱛᱟᱞᱟᱛᱮ ᱦᱟᱸᱜ ᱵᱚᱱ ᱨᱚᱯᱚᱲ ᱜᱮᱭᱟ᱾ ᱢᱮᱱᱠᱷᱟᱱ ᱠᱷᱟᱹᱞᱤ ᱡᱩᱣᱟᱹᱱ ᱠᱚ ᱛᱟᱞᱟᱨᱮ ᱢᱤᱫᱴᱟᱝ ᱜᱮ ᱥᱟᱸᱫᱮᱥ ᱛᱤᱦᱤᱧ ᱢᱩᱪᱟᱹᱫ ᱨᱮ ᱮᱢᱚᱜ ᱥᱟᱱᱟᱧᱟ᱾ ᱢᱤᱫᱴᱟᱝ ᱡᱩᱣᱟᱹᱱ ᱫᱚᱭ ᱦᱩᱭᱩᱜᱚᱜᱼᱟ ᱢᱤᱫᱴᱟᱝ ᱞᱟᱝᱴᱟ ᱥᱟᱨ ᱞᱮᱠᱟ᱾ ᱢᱤᱫᱴᱟᱝ ᱡᱩᱣᱟᱹᱱᱮ ᱦᱩᱭᱩᱜᱼᱟ ᱢᱤᱫᱴᱟᱝ ᱞᱟᱝᱴᱟ ᱥᱟᱨ ᱞᱮᱠᱟ, ᱚᱴᱟᱝ ᱪᱟᱞᱟᱜᱼᱟᱭ, ᱴᱷᱤᱠ ᱡᱟᱭᱜᱟ ᱨᱮ ᱥᱮᱱ ᱠᱟᱛᱮ ᱮ ᱵᱤᱫᱚᱜᱼᱟ᱾ ᱩᱱᱟᱹᱜ ᱜᱚᱛᱤ ᱛᱮ ᱪᱟᱞᱟᱜ ᱞᱟᱜᱟᱜᱼᱟ, ᱚᱱᱮ ᱚᱱᱟ ᱜᱚᱛᱤ ᱛᱮ᱾ ᱛᱟᱭᱚᱢ ᱠᱚᱜ ᱫᱚ ᱵᱟᱝ ᱜᱟᱱᱚᱜᱼᱟ᱾ ᱛᱤᱦᱤᱧ ᱡᱩᱣᱟᱹᱱ ᱜᱮ ᱞᱟᱦᱟ ᱠᱟᱛᱮ ᱠᱚᱲᱟᱢ ᱚᱰᱟᱣ ᱞᱟᱜᱟᱜᱼᱟ᱾ ᱚᱱᱟᱛᱮ ᱡᱩᱣᱟᱹᱱ ᱠᱚᱜᱮ ᱥᱟᱶᱛᱟ ᱨᱮᱱ ᱫᱟᱲᱮ ᱠᱟᱱᱟ ᱠᱚ᱾ ᱮᱱᱟᱱ ᱨᱤᱧ ᱢᱮᱱ ᱠᱮᱫᱟ, ᱡᱩᱣᱟᱹᱱ ᱠᱚᱜᱮ ᱫᱟᱲᱮ ᱠᱟᱱᱟ ᱠᱚ ᱢᱤᱫᱴᱟᱝ ᱦᱚᱲᱢᱚ ᱨᱮᱱᱟᱜ᱾ ᱡᱩᱣᱟᱹᱱ ᱠᱚᱜᱮ ᱥᱟᱱᱟᱢᱟᱜ ᱟᱺᱜᱤᱵᱷᱟᱨ ᱵᱟᱹᱭ ᱵᱟᱹᱭ ᱛᱮ ᱜᱚᱜ ᱞᱟᱜᱟᱜᱼᱟ᱾ ᱵᱩᱨᱫᱷᱤ ᱫᱤᱥᱟᱹ ᱠᱚ ᱮᱢᱚᱜᱚᱜᱼᱟ ᱟᱵᱚᱨᱮᱱ ᱟᱹᱜᱤᱞ ᱦᱟᱯᱲᱟᱢ ᱠᱚ ᱡᱟᱦᱟᱸᱭ ᱢᱮᱱᱟᱜ ᱟᱠᱟᱫ ᱠᱚᱣᱟ, ᱱᱤᱛ ᱯᱩᱨᱩᱫᱷᱩᱞ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱚᱱᱟ ᱵᱩᱨᱫᱷᱤ ᱫᱤᱥᱟᱹ ᱠᱚ ᱮᱢᱚᱜᱼᱟ᱾ ᱠᱟᱹᱢᱤ ᱛᱚ ᱞᱟᱜᱟᱣ ᱮᱭᱟ ᱢᱤᱫᱴᱟᱝ ᱡᱩᱣᱟᱹᱱ ᱜᱮᱥᱮ᱾ ᱛᱮᱦᱮᱧ ᱢᱤᱫ ᱡᱩᱣᱟᱹᱱ ᱦᱚᱸ ᱥᱮᱸᱜᱮᱞ ᱞᱮᱠᱟ ᱛᱮᱭᱟᱨᱚᱜ ᱞᱟᱜᱟᱣ ᱮᱭᱟ᱾ ᱟᱥᱚᱜ ᱟᱹᱧ ᱫᱟᱨᱟᱭ ᱠᱟᱱ ᱫᱤᱱ ᱨᱮ ᱟᱨᱦᱚᱸ ᱡᱩᱫᱤ ᱡᱟᱦᱟᱸ ᱛᱤᱥ ᱤᱧ ᱦᱮᱡ ᱫᱟᱲᱮᱭᱟᱜᱼᱟ ᱱᱚᱣᱟ ᱟᱥᱟᱢ ᱯᱚᱱᱚᱛ, ᱩᱱ ᱛᱮᱫᱚ ᱦᱚᱸᱜᱼᱚᱭ ᱱᱚᱣᱟ ᱵᱚᱱᱚᱫᱚᱞ ᱯᱟᱞᱮᱱ ᱦᱤᱡᱩᱜ ᱜᱮ᱾ ᱨᱟᱹᱥᱠᱟᱹ ᱟᱛᱮ, ᱨᱚᱲ ᱞᱟᱸᱫᱟ ᱠᱷᱤᱫ ᱠᱷᱤᱫ ᱟᱛᱮ ᱢᱤᱫᱴᱟᱝ ᱵᱟᱡᱟᱨ ᱛᱟᱞᱟ ᱨᱮᱦᱚᱸ ᱩᱱᱤ ᱨᱚᱲ ᱫᱟᱲᱮᱭᱟᱜᱼᱟᱭ ᱢᱤᱫᱴᱟᱝ ᱥᱟᱱᱛᱟᱲ᱾ ᱦᱚᱸᱜᱼᱚᱭ ᱱᱚᱣᱟ ᱵᱚᱱᱚᱫᱚᱞ ᱧᱮᱞ ᱨᱮᱱᱟᱜ ᱟᱸᱥ ᱫᱚᱧ ᱫᱚᱦᱚᱭᱮᱫ ᱜᱮᱭᱟ᱾ ᱫᱟᱨᱟᱭ ᱠᱟᱱ ᱫᱤᱱ ᱨᱮ ᱯᱟᱞᱮᱱ ᱚᱱᱟ ᱫᱚᱧ ᱧᱮᱞ ᱧᱟᱢ ᱜᱮᱭᱟ ᱦᱟᱸᱜ᱾ ᱚᱱᱮ ᱚᱱᱟ ᱵᱚᱱᱚᱫᱚᱞ ᱫᱚᱯᱮ ᱟᱹᱜᱩᱭ ᱜᱮᱭᱟ᱾ ᱢᱟ ᱮᱱᱠᱷᱟᱱ ᱥᱟᱱᱟᱢ ᱠᱚᱜᱮ ᱟᱨ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱫᱟ᱾